ᱚᱱᱟ ᱦᱚᱛᱮᱡ ᱛᱮ ᱱᱮᱥ 2025 ᱥᱟᱞ ᱨᱮᱱᱟᱜ ᱡᱟᱱᱩᱣᱟᱨᱤ ᱠᱷᱚᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱥᱟᱶᱛᱮ ᱩᱛᱛᱚᱨ 24 ᱯᱟᱨᱜᱟᱱᱟ ᱡᱮᱞᱟ ᱯᱟᱦᱴᱟ ᱠᱷᱚᱱᱟᱜ ᱥᱟᱱᱟᱢ ᱴᱚᱴᱷᱟ ᱨᱮᱜᱮ ᱢᱟᱹᱡᱷᱤ ᱢᱟᱯᱟᱡᱤ ᱠᱷᱚᱱ ᱮᱛᱚᱦᱚᱵ ᱠᱟᱛᱮ ᱥᱟᱱᱟᱢ ᱠᱚ ᱟᱛᱮ ᱜᱮ ᱥᱟᱱᱟᱢ ᱴᱚᱴᱷᱟ ᱨᱮᱜᱮ ᱥᱮᱴᱮᱨ ᱠᱟᱛᱮ ᱱᱚᱣᱟ ᱚᱞ ᱪᱤᱠᱤ ᱥᱮ ᱚᱞ ᱪᱮᱢᱮᱫ ᱯᱟᱹᱨᱥᱤ ᱯᱚᱦᱟ ᱮᱞᱠᱷᱟ ᱯᱚᱛᱚᱵ ᱮᱢᱟᱱ ᱠᱚᱞᱮ ᱮᱢ ᱦᱟᱹᱴᱤᱧ ᱟᱠᱚ ᱠᱟᱱᱟ᱾ ᱛᱚ ᱱᱤᱛᱚᱝ ᱟᱵᱚᱨᱮᱱ ᱜᱟᱞᱚᱪ ᱟᱠᱷᱲᱟ ᱨᱮᱱ ᱜᱟᱞᱚᱪᱤᱭᱟᱹ ᱢᱟᱱ ᱨᱤᱥᱤᱠᱮᱥ ᱢᱩᱨᱢᱩ ᱜᱚᱢᱠᱮ ᱯᱩᱭᱞᱩ ᱨᱮ ᱥᱟᱥᱟᱝ ᱫᱟᱹᱦᱲᱤ ᱥᱟᱶᱛᱮ ᱚᱞ ᱪᱤᱠᱤ ᱚᱞ ᱪᱮᱢᱮᱫ ᱜᱷᱚᱲᱤ ᱮᱢ ᱠᱟᱛᱮ ᱠᱤᱱ ᱥᱟᱨᱦᱟᱣᱮᱭᱟ ᱢᱟᱱ ᱪᱚᱠᱨᱚᱫᱷᱚᱨ ᱴᱩᱰᱩ ᱜᱚᱢᱠᱮ᱾ ᱟᱥᱚᱜ ᱟᱹᱧ ᱥᱟᱱᱟᱢ ᱠᱚᱴᱷᱮᱱ ᱜᱮ ᱛᱤ ᱛᱷᱟᱭᱚ ᱠᱟᱛᱮ ᱵᱚᱱ ᱥᱟᱨᱦᱟᱣ ᱠᱤᱱᱟ᱾ ᱱᱚᱣᱟ ᱛᱟᱭᱚᱢ ᱥᱟᱥᱟᱝ ᱫᱟᱹᱦᱲᱤ ᱮᱢ ᱪᱟᱞ ᱠᱟᱛᱮ ᱢᱟᱱᱚᱛ ᱥᱟᱞᱟᱜ ᱟᱨᱦᱚᱸ ᱟᱹᱠᱤᱱᱟᱜ ᱢᱟᱹᱱ ᱵᱚᱱ ᱥᱟᱨᱦᱟᱣᱟ᱾ ᱥᱟᱨᱦᱟᱣ ᱠᱤᱱᱟ ᱠᱤᱱ ᱩᱛᱛᱚᱨ 24 ᱯᱟᱨᱜᱟᱱᱟ ᱡᱮᱞᱟ ᱢᱚᱦᱚᱞ ᱨᱤᱱᱤᱡ ᱯᱟᱨᱟᱱᱤᱠ ᱵᱟᱵᱟ ᱢᱟᱱᱚᱛᱟᱱ ᱨᱚᱛᱤᱠᱟᱱᱛᱚ ᱦᱮᱢᱵᱨᱚᱢ ᱜᱚᱢᱠᱮ ᱛᱟᱹᱠᱤᱱ ᱟᱨ ᱥᱟᱨᱦᱟᱣ ᱠᱤᱱᱟ ᱠᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱢᱚᱦᱚᱞ ᱨᱤᱱᱤᱡ ᱯᱚᱱᱚᱛ ᱥᱩᱥᱟᱹᱨᱤᱭᱟᱹ ᱢᱟᱱᱚᱛᱟᱱ ᱥᱩᱫᱷᱤᱨ ᱢᱩᱨᱢᱩ ᱜᱚᱢᱠᱮ ᱛᱟᱹᱠᱤᱱ᱾ ᱚᱱᱟ ᱥᱟᱶ ᱥᱟᱶᱛᱮ 2025 ᱥᱟᱞ ᱨᱮ ᱡᱟᱦᱟᱸ 100 ᱥᱮᱨᱢᱟ ᱯᱩᱨᱟᱹᱣ ᱚᱞ ᱪᱤᱠᱤ ᱢᱤᱥᱚᱱ ᱮᱱᱰ ᱵᱷᱤᱥᱚᱱ 100 ᱥᱮᱨᱢᱟ ᱯᱩᱨᱟᱹᱣ ᱤᱫᱤ ᱠᱟᱛᱮ ᱡᱟᱦᱟᱸ ᱚᱞ ᱪᱮᱢᱮᱫ ᱯᱩᱛᱷᱤ ᱱᱚᱣᱟ ᱦᱚᱸ ᱮᱢ ᱪᱟᱞ ᱟᱹᱠᱤᱱ ᱠᱟᱱᱟ᱾ ᱱᱚᱣᱟ ᱛᱟᱭᱱᱚᱢ ᱜᱚᱢᱠᱮ ᱥᱩᱨᱡᱩ ᱦᱮᱢᱵᱨᱚᱢ, ᱡᱟᱦᱟᱸ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱠᱷᱚᱱ ᱦᱮᱡ ᱥᱮᱴᱮᱨ ᱟᱠᱟᱱ, ᱩᱱᱠᱤᱱ ᱦᱚᱸ ᱥᱟᱥᱟᱝ ᱫᱟᱹᱦᱲᱤ ᱮᱢ ᱪᱟᱞ ᱠᱟᱛᱮ ᱟᱵᱚ ᱚᱞ ᱪᱮᱢᱮᱫ ᱵᱳᱭ ᱮᱢ ᱠᱟᱛᱮ ᱥᱟᱨᱦᱟᱣ ᱠᱤᱱᱟ ᱵᱚᱱ, ᱥᱟᱨᱦᱟᱣ ᱠᱤᱱᱟᱭ᱾ ᱱᱚᱫᱤᱭᱟ ᱡᱮᱞᱟ ᱢᱚᱦᱚᱞ ᱨᱤᱱᱤᱡ ᱡᱮᱞᱟ ᱡᱚᱜᱚ ᱜᱚᱰᱮᱛ ᱢᱟᱱᱚᱛᱟᱱ ᱫᱤᱞᱤᱯ ᱦᱮᱢᱵᱨᱚᱢ ᱜᱚᱢᱠᱮ ᱛᱤᱠᱤᱱ᱾ ᱢᱚᱱᱳᱡᱽ, ᱢᱚᱱᱳᱡᱽ, ᱡᱟᱦᱟᱸ ᱨᱮᱜᱮᱢ ᱛᱟᱦᱮᱱᱟ, ᱩᱥᱟᱹᱨᱟ ᱦᱤᱡᱩᱜ ᱢᱮ ᱱᱚᱰᱮ᱾ ᱢᱚᱱᱳᱡᱽ, ᱢᱚᱱᱳᱡᱽ, ᱡᱟᱦᱟᱸ ᱨᱮᱜᱮᱢ ᱛᱟᱦᱮᱱᱟ, ᱩᱥᱟᱹᱨᱟ ᱦᱤᱡᱩᱜ ᱢᱮ ᱱᱚᱰᱮ᱾ ᱱᱚᱣᱟ ᱛᱟᱭᱚᱢ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱠᱷᱚᱱ ᱦᱮᱡ ᱥᱮᱴᱮᱨ ᱟᱠᱟᱱ ᱥᱟᱱᱛᱟᱲ ᱠᱟᱣᱩᱱᱥᱤᱞ ᱵᱳᱨᱰ ᱨᱤᱱᱤᱡ ᱪᱮᱭᱟᱨᱢᱮᱱ ᱥᱟᱦᱮᱵ ᱠᱤᱥᱩᱱ ᱜᱚᱢᱠᱮ, ᱠᱤᱥᱩᱱ ᱠᱤᱥᱠᱩ ᱜᱚᱢᱠᱮ ᱛᱟᱹᱠᱤᱱ ᱱᱩᱠᱤᱱ ᱦᱚᱸ ᱥᱟᱥᱟᱝ ᱫᱟᱹᱨᱩ ᱥᱟᱶᱛᱮ ᱚᱞ ᱪᱮᱢᱮᱫ ᱵᱳᱭ ᱮᱢ ᱠᱟᱛᱮ ᱥᱟᱨᱦᱟᱣ ᱠᱤᱱᱟ ᱵᱚᱱ, ᱥᱟᱨᱦᱟᱣ ᱠᱤᱱᱟᱭ ᱩᱛᱛᱚᱨ 24 ᱯᱟᱨᱜᱟᱱᱟ ᱡᱮᱞᱟ ᱢᱚᱦᱚᱞ ᱨᱤᱱᱤᱡ ᱥᱩᱥᱟᱹᱨᱤᱭᱟᱹ ᱢᱟᱱᱚᱛᱟᱱ ᱥᱩᱠᱩᱱ ᱢᱩᱨᱢᱩ ᱜᱚᱢᱠᱮ ᱛᱟᱹᱠᱤᱱ᱾ ᱪᱮᱱ, ᱪᱮᱱ ᱩᱛᱟᱹᱨ ᱠᱟᱜ ᱠᱚᱣᱟ, ᱪᱮᱱ, ᱪᱮᱱ, ᱦᱮᱸ, ᱪᱮᱱ ᱩᱛᱟᱹᱨ ᱠᱟᱜ ᱠᱚᱣᱟ᱾ ᱠᱤᱥᱩᱱ ᱠᱤᱥᱠᱩ ᱫᱚ ᱵᱟᱝᱟ, ᱞᱚᱠഷ്ᱢᱚᱱ ᱠᱤᱥᱠᱩ, ᱨᱟᱢ ᱞᱚᱠᱷᱚᱱ ᱞᱚᱠഷ്ᱢᱚᱱ ᱠᱤᱥᱠᱩ᱾ ᱴᱷᱤᱠ ᱜᱮᱭᱟ᱾ ᱴᱷᱤᱠ, ᱴᱷᱤᱠ᱾ ᱥᱟᱨᱦᱟᱣ ᱜᱮ ᱜᱚᱢᱠᱮ᱾ ᱛᱚ ᱱᱤᱛᱚᱝ ᱪᱷᱩᱛ ᱪᱷᱟᱹᱴᱭᱟᱹᱨ ᱵᱩᱴᱟᱹ ᱛᱚᱯᱟ ᱤᱫᱤ ᱠᱟᱛᱮ ᱟᱵᱚ ᱫᱟᱢᱟᱱ ᱜᱟᱞᱚᱪ ᱵᱚᱱ ᱟᱸᱡᱚᱢ ᱥᱟᱸᱜᱮᱭᱟ ᱥᱟᱱᱟᱢ ᱠᱚᱛᱮ᱾ ᱜᱟᱞᱚᱪ ᱟᱸᱡᱚᱢ ᱟᱵᱚᱱᱟ ᱠᱤᱱ ᱥᱮ ᱜᱟᱞᱚᱪ ᱟᱹᱲᱛᱤ ᱦᱟᱹᱴᱤᱧ ᱟᱵᱚᱱᱟ ᱠᱤᱱ ᱨᱤᱥᱤᱠᱮᱥ ᱢᱩᱨᱢᱩ ᱜᱚᱢᱠᱮ ᱛᱟᱹᱠᱤᱱ, ᱡᱟᱦᱟᱸ ᱩᱲᱤᱥᱥᱟ ᱯᱚᱱᱚᱛ ᱠᱮᱣᱡᱷᱚᱨ ᱡᱮᱞᱟ ᱠᱷᱚᱱ ᱠᱤᱱ ᱦᱮᱡ ᱥᱮᱴᱮᱨ ᱟᱠᱟᱱ, ᱡᱟᱦᱟᱸᱭ ᱜᱚᱢᱠᱮ ᱛᱟᱹᱠᱤᱱ ᱩᱲᱤᱥᱥᱟ ᱯᱚᱱᱚᱛ ᱠᱷᱚᱱ ᱮᱛᱚᱦᱚᱵ ᱠᱟᱛᱮ ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱥᱮ ᱱᱚᱣᱟ ᱵᱷᱟᱨᱚᱛ ᱫᱤᱥᱚᱢ ᱛᱟᱞᱟᱨᱮ ᱜᱚᱴᱟ ᱯᱟᱠᱟᱲ ᱠᱤᱱᱟ ᱠᱟᱛᱷᱟ ᱜᱮ ᱱᱟᱣᱟ ᱠᱟᱱ ᱩᱱᱠᱤᱱ ᱨᱤᱥᱤᱠᱮᱥ ᱢᱩᱨᱢᱩ ᱜᱚᱢᱠᱮ ᱛᱟᱹᱠᱤᱱ ᱱᱤᱛᱚᱜ ᱱᱚᱣᱟ ᱫᱟᱢᱟᱱ ᱜᱟᱞᱚᱪ ᱠᱤᱱ ᱟᱹᱲᱛᱤ ᱦᱟᱹᱴᱤᱧ ᱟᱵᱚᱱᱟ᱾ ᱛᱮᱦᱮᱧ ᱱᱚᱣᱟ ᱢᱟᱹᱡᱷᱤ ᱟᱨ ᱱᱚᱣᱟ ᱢᱟᱹᱡᱷᱤ ᱨᱮ ᱥᱟᱯᱲᱟᱣ ᱟᱠᱟᱱ ᱵᱟᱨᱭᱟ ᱜᱤᱫᱽᱨᱟᱹ ᱵᱟᱧᱪᱟᱜᱼᱟ᱾ ᱥᱟᱶᱛᱮ ᱪᱮᱛᱟᱱ ᱨᱮ ᱫᱩᱲᱩᱵ ᱟᱠᱟᱱ ᱢᱟᱹᱱ ᱢᱟᱹᱡᱷᱤ ᱨᱮ ᱥᱟᱱᱟᱢ ᱵᱚᱸᱜᱟ ᱠᱚᱜᱮ ᱟᱨ ᱥᱟᱱᱟᱢ ᱨᱮ ᱫᱩᱲᱩᱵ ᱟᱠᱟᱱ ᱢᱟᱹᱡᱷᱤ ᱦᱚᱯᱚᱱ, ᱩᱱᱟᱹᱜ ᱪᱮᱛᱟᱱ ᱨᱮ, ᱟᱨᱦᱚᱸ ᱞᱟᱛᱟᱨ ᱨᱮ, ᱟᱨᱦᱚᱸ ᱞᱟᱛᱟᱨ ᱨᱮ, ᱟᱨᱦᱚᱸ ᱞᱟᱛᱟᱨ ᱨᱮ᱾ ᱢᱟᱹᱡᱷᱤ ᱵᱟᱵᱟ, ᱢᱟᱹᱡᱷᱤ ᱟᱭᱳ ᱟᱨ ᱟᱠᱚᱨᱮᱱ ᱦᱚᱯᱚᱱ ᱠᱚ ᱥᱟᱶᱛᱮ ᱵᱚᱭᱦᱟ ᱢᱤᱥᱤ ᱠᱚ ᱥᱟᱱᱟᱢ ᱠᱚᱜᱮ ᱤᱧᱟᱹᱜ ᱜᱩᱱᱢᱟᱱ ᱡᱚᱲ ᱛᱤ ᱢᱟᱱᱚᱛ ᱡᱚᱦᱟᱨ ᱤᱧ ᱪᱟᱞ ᱟᱠᱚ ᱠᱟᱱᱟ ᱟᱨ ᱟᱹᱰᱤ ᱩᱥᱛᱟᱹᱭ ᱥᱟᱨᱦᱟᱣ ᱠᱚᱣᱟ᱾ ᱛᱮᱦᱮᱧ ᱢᱤᱫᱴᱮᱱ ᱱᱚᱝᱠᱟᱱ ᱫᱤᱱ, ᱱᱚᱝᱠᱟᱱ ᱚᱠᱛᱚ ᱤᱧ ᱛᱟᱦᱞᱮ ᱵᱟᱹᱧ ᱩᱭᱦᱟᱹᱨ ᱞᱮᱫ ᱛᱟᱦᱮᱸᱫ᱾ ᱢᱟᱱᱮ ᱪᱮᱫ ᱦᱟᱸᱜ ᱞᱟᱹᱞᱟᱹᱭ ᱥᱟᱱᱟᱧ ᱠᱟᱱᱟ᱾ ᱡᱟᱦᱟᱱᱟᱜ ᱞᱟᱹᱭ ᱞᱟᱦᱟᱨᱮ ᱤᱧᱟᱹᱜ ᱯᱚᱨᱤᱪᱚᱭ ᱢᱟᱲᱟᱝ ᱤᱧ ᱞᱟᱹᱭ ᱠᱟᱱᱟ᱾ ᱤᱧ ᱫᱚ ᱢᱟᱹᱡᱷᱤ ᱦᱚᱸᱧ ᱵᱟᱝ ᱠᱟᱱᱟ, ᱪᱮ ᱯᱟᱨᱟᱱᱤᱠ ᱦᱚᱸᱧ ᱵᱟᱝ ᱠᱟᱱᱟ, ᱪᱮ ᱚᱠᱟ ᱜᱟᱶᱛᱟ ᱥᱮ ᱥᱟᱶᱛᱟ ᱨᱤᱱᱤᱡ ᱦᱚᱲ, ᱢᱟᱱᱮ ᱜᱟᱶᱛᱟ ᱨᱤᱱᱤᱡ ᱦᱚᱲ ᱫᱚᱧ ᱵᱟᱝ ᱠᱟᱱᱟ, ᱢᱤᱫᱴᱮᱱ ᱢᱟᱹᱡᱷᱤ ᱦᱚᱯᱚᱱ ᱠᱟᱹᱱᱟᱹᱧ᱾ ᱟᱨ ᱵᱟᱡᱟᱨ ᱨᱤᱧ ᱦᱟᱨᱟ, ᱡᱟᱦᱟᱸ ᱠᱷᱟᱹᱛᱤᱨ ᱛᱮ ᱟᱹᱛᱩ ᱫᱤᱥᱚᱢ ᱟᱨ ᱱᱚᱜᱼᱚᱭ ᱟᱯᱮ ᱡᱟᱦᱟᱸ ᱱᱚᱛᱮ ᱱᱤᱛᱚᱜ ᱯᱮ ᱫᱩᱲᱩᱵ ᱟᱠᱟᱱ ᱫᱚ, ᱟᱯᱮ ᱠᱚᱛᱮ ᱧᱟᱯᱟᱢ ᱧᱮᱯᱮᱞ ᱨᱚᱯᱚᱲ ᱨᱮᱱᱟᱜ ᱛᱟᱠ ᱟᱨ ᱫᱟᱣ ᱵᱟᱹᱧ ᱧᱟᱢ ᱠᱮᱫᱟ᱾ ᱟᱫᱚ ᱛᱮᱦᱮᱧ ᱡᱟᱦᱳᱠ ᱵᱮᱝᱜᱚᱞ ᱯᱚᱱᱚᱛ ᱨᱮ ᱥᱮᱡ ᱠᱟᱛᱮ ᱢᱟᱹᱡᱷᱤ ᱠᱚ ᱟᱠᱚᱨᱮᱱ ᱥᱚᱵᱷᱟᱯᱚᱛᱤ ᱟᱭᱳ ᱠᱚ ᱟᱨ ᱠᱚ ᱥᱟᱶ ᱫᱩᱲᱩᱵ ᱠᱟᱛᱮ ᱵᱟᱨ ᱯᱮ ᱦᱚᱲ ᱨᱚᱲ ᱨᱮᱱᱟᱜ ᱫᱟᱣ ᱠᱚ ᱮᱢ ᱟᱠᱟᱫ ᱛᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱚᱱᱟ ᱢᱟ ᱵᱚᱱᱫᱚ ᱜᱮᱭᱟ ᱛᱚ, ᱟᱨ ᱢᱤᱫᱴᱟᱝ ᱚᱞ ᱢᱮ᱾ ᱟᱨ ᱢᱤᱫᱴᱟᱝ ᱚᱞ ᱢᱮ᱾ ᱦᱮᱸ, ᱛᱟᱦᱚᱞᱮ ᱟᱨ ᱢᱤᱫᱴᱟᱝ ᱚᱞ ᱢᱮ᱾ ᱚᱞ ᱢᱮ᱾ ᱟᱨ ᱢᱤᱫᱴᱟᱝ ᱚᱞ ᱢᱮ᱾ ᱩᱱ ᱢᱟᱨᱟᱝ ᱥᱟᱛᱟᱢ ᱱᱚᱣᱟ ᱟᱸᱡᱚᱢ ᱡᱚᱝ ᱛᱮᱫᱚ ᱟᱞᱜᱟ ᱜᱮ ᱵᱩᱡᱷᱟᱹᱜᱼᱟ, ᱟᱨ ᱨᱚᱲ ᱡᱚᱝ ᱛᱮᱦᱚᱸ ᱟᱞᱜᱟ ᱜᱮ ᱵᱩᱡᱷᱟᱹᱜᱼᱟ᱾ ᱱᱚᱣᱟ ᱜᱮ ᱯᱟᱞᱮ ᱢᱟᱹᱱᱢᱤ ᱥᱤᱨᱡᱚᱱ ᱨᱮᱱᱟᱜ ᱮᱛᱚᱦᱚᱵ ᱠᱟᱛᱷᱟ ᱫᱚ᱾ ᱡᱟᱱᱟᱢ ᱞᱮᱱ ᱮᱱᱟᱝ ᱥᱤᱨᱡᱚᱱ ᱵᱟᱹᱲᱛᱤᱭᱟ᱾ ᱱᱚᱣᱟ ᱜᱮ ᱯᱟᱞᱮ ᱢᱟᱹᱱᱢᱤ ᱥᱤᱨᱡᱚᱱ ᱨᱮᱱᱟᱜ ᱮᱛᱚᱦᱚᱵ ᱠᱟᱛᱷᱟ ᱥᱮ ᱪᱷᱟᱹᱴᱭᱟᱹᱨ ᱠᱟᱛᱷᱟ᱾ ᱟᱫᱚ ᱚᱱᱟ ᱞᱟᱹᱭ ᱜᱮ ᱢᱮᱱᱟᱜ ᱟᱠᱟᱫ ᱞᱤᱧᱟ᱾ ᱤᱧᱟᱹᱜ ᱩᱯᱨᱩᱢᱤᱧ ᱞᱟᱹᱭ ᱟᱠᱟᱫ ᱯᱮᱭᱟ᱾ ᱢᱟᱹᱡᱷᱤ ᱢᱚᱬᱮ ᱦᱚᱲ ᱠᱚ ᱦᱚᱸ ᱚᱱᱠᱟ ᱡᱚᱲᱟᱣ ᱵᱟᱹᱱᱩᱜᱼᱟ᱾ ᱟᱨ ᱚᱱᱟ ᱠᱟᱹᱢᱤ ᱦᱚᱨᱟ ᱥᱟᱶ ᱦᱟᱸᱜ ᱠᱟᱹᱴᱤᱡ ᱥᱟᱺᱜᱤᱧ ᱨᱮ ᱢᱤᱱᱟᱹᱧᱟ᱾ ᱮᱱᱛᱮ ᱨᱮᱦᱚᱸ ᱚᱱᱟ ᱴᱚᱴᱷᱟ ᱟᱨ ᱚᱠᱛᱚ ᱤᱫᱤ ᱠᱟᱛᱮ ᱠᱟᱹᱴᱤᱡ ᱡᱩᱫᱤ ᱦᱟᱱᱛᱮ ᱱᱟᱛᱮ ᱦᱟᱸᱜ ᱤᱧ ᱨᱚᱲᱟ, ᱤᱠᱟᱹ ᱠᱟᱹᱧᱟ ᱯᱮ, ᱟᱨ ᱵᱟᱝ ᱚᱠᱟ ᱠᱚ ᱛᱟᱭᱚᱢ ᱤᱧ ᱢᱟᱲᱟᱝᱟ, ᱢᱟᱲᱟᱝᱟ ᱤᱧ ᱛᱟᱭᱚᱢᱟ, ᱟᱯᱮ ᱜᱮᱯᱮ ᱧᱮᱞ ᱥᱚᱡᱷᱮᱭᱟ᱾ ᱛᱟᱭᱚᱢ ᱛᱮ ᱜᱟᱞᱢᱟᱨᱟᱣ ᱡᱚᱦᱚᱜ ᱱᱚᱰᱮ ᱥᱩᱫᱷᱤᱨ ᱵᱟᱹᱵᱩ ᱛᱟᱹᱠᱤᱱ ᱦᱚᱸ ᱢᱮᱱᱟᱜ ᱠᱤᱱᱟ, ᱠᱩᱠᱞᱤ ᱛᱟᱦᱮᱱ ᱠᱷᱟᱱ ᱥᱩᱫᱷᱤᱨ ᱵᱟᱹᱵᱩ ᱛᱟᱹᱠᱤᱱ ᱠᱤᱱ ᱞᱟᱹᱭ ᱥᱚᱡᱷᱮᱭᱟ᱾ ᱪᱷᱩᱛ, ᱢᱟᱱᱮ ᱡᱟᱱᱟᱢᱚᱜ ᱠᱷᱟᱱ ᱢᱤᱫᱴᱮᱡ ᱪᱷᱩᱛ ᱦᱩᱭᱩᱜᱼᱟ, ᱜᱩᱡᱩᱜ ᱠᱷᱟᱱ ᱦᱚᱸ ᱢᱤᱫᱴᱮᱡ ᱪᱷᱩᱛ ᱦᱩᱭᱩᱜᱼᱟ᱾ ᱟᱫᱚ ᱡᱚᱠᱷᱚᱱ ᱡᱟᱱᱟᱢᱚᱜ ᱠᱟᱛᱷᱟ ᱱᱟᱜ ᱠᱚ ᱢᱮᱱᱮᱜᱼᱟ, ᱡᱟᱦᱟᱸ ᱛᱤᱱ ᱨᱮ ᱢᱤᱫᱴᱮᱡ ᱟᱹᱛᱩ ᱚᱲᱟᱜ ᱨᱮ ᱞᱟᱛᱟᱨ ᱨᱮ, ᱞᱟᱛᱟᱨ ᱧᱚᱜ᱾ ᱟᱨᱦᱚᱸ ᱞᱟᱛᱟᱨ ᱧᱚᱜ ᱨᱮ᱾ ᱱᱚᱜᱼᱚ ᱱᱚᱝᱠᱟ᱾ ᱱᱚᱜᱼᱚ ᱱᱚᱝᱠᱟ ᱧᱚᱜ ᱨᱮ, ᱞᱟᱛᱟᱨ ᱧᱚᱜ ᱨᱮ᱾ ᱦᱮᱸ, ᱦᱮᱸ᱾ ᱢᱤᱫᱴᱮᱱ ᱟᱹᱛᱩ ᱚᱲᱟᱜ ᱨᱮ ᱥᱩᱫᱷᱤᱨ ᱵᱟᱹᱵᱩ ᱛᱟᱹᱠᱤᱱ ᱠᱤᱱ ᱞᱟᱹᱭ ᱠᱮᱜᱼᱟ, ᱢᱟᱹᱡᱷᱤ ᱢᱚᱬᱮ ᱦᱚᱲ ᱛᱮ ᱛᱟᱦᱮᱱᱟ ᱟᱨ ᱥᱤᱢᱟᱹ ᱥᱟᱲᱮ ᱠᱟᱛᱮ ᱛᱟᱦᱮᱱᱟ᱾ ᱥᱤᱢᱟᱹ ᱥᱟᱲᱮ ᱠᱟᱛᱮ ᱛᱟᱦᱮᱱᱟ᱾ ᱚᱱᱟ ᱵᱷᱤᱛᱨᱤ ᱨᱮ ᱡᱟᱦᱟᱸᱭ ᱯᱚᱨᱡᱟᱭ ᱡᱩᱫᱤ ᱜᱤᱫᱽᱨᱟᱹ ᱠᱚ ᱦᱩᱭᱩᱜᱼᱟ, ᱟᱫᱚ ᱪᱮᱫ ᱠᱚ ᱞᱟᱹᱭᱟ? ᱵᱟᱝᱟ, ᱱᱟᱣᱟ ᱯᱮᱲᱟ ᱛᱟᱞᱮ ᱦᱮᱡ ᱟᱠᱟᱱᱟ᱾ ᱚᱱᱟ ᱚᱠᱟ ᱨᱮᱠᱚ ᱞᱟᱹᱭᱟ? ᱢᱟᱹᱡᱷᱤ ᱦᱟᱲᱟᱢ ᱚᱲᱟᱜ ᱨᱮᱠᱚ ᱞᱟᱹᱭᱟ᱾ ᱤᱱᱟᱹᱜ ᱠᱷᱟᱱ ᱜᱮ ᱢᱟᱹᱡᱷᱤ ᱵᱟᱵᱟ ᱵᱟᱲᱟᱭ ᱦᱚᱪᱚ ᱠᱮᱫ ᱠᱷᱟᱱ, ᱟᱡ ᱨᱮᱱ ᱡᱟᱦᱟᱸ ᱢᱮᱱᱟᱜ ᱠᱚᱣᱟ, ᱱᱟᱭᱠᱮ ᱞᱟᱹᱭᱟ ᱟᱨ ᱜᱚᱰᱮᱛ ᱞᱟᱹᱭᱟ ᱡᱮ ᱟᱵᱚ ᱴᱚᱞᱟ ᱨᱮ ᱢᱤᱫᱴᱮᱱ ᱱᱟᱣᱟ ᱯᱮᱲᱟ ᱦᱮᱡ ᱟᱠᱟᱱᱟ, ᱢᱮᱱᱫᱚ ᱛᱮᱦᱮᱧ ᱫᱚ ᱟᱹᱛᱩ ᱫᱚ ᱱᱟᱦᱟᱜ ᱪᱷᱩᱛ ᱟᱠᱟᱱᱟ, ᱚᱱᱟᱛᱮ ᱱᱟᱭᱠᱮ ᱫᱚ ᱟᱹᱛᱩ ᱨᱮᱫᱚ ᱵᱟᱭ ᱡᱚᱢᱟ, ᱩᱱᱤ ᱫᱚ ᱵᱟᱦᱨᱮ ᱨᱮ ᱪᱟᱞᱟᱣ ᱠᱟᱛᱮ ᱡᱚᱢᱟᱭ᱾ ᱚᱱᱟ ᱠᱷᱟᱹᱛᱤᱨ ᱛᱮ ᱩᱱᱤ ᱢᱟᱲᱟᱝ ᱞᱟᱦᱟ ᱠᱚ ᱵᱟᱲᱟᱭ ᱦᱚᱪᱚᱭᱟ᱾ ᱟᱨ ᱩᱱᱤ ᱡᱟᱦᱟᱸ ᱜᱚᱰᱮᱛ ᱮ ᱛᱟᱦᱮᱱ ᱫᱚ, ᱩᱱᱤ ᱵᱚᱨᱟᱛᱮᱭᱟ, ᱛᱚ ᱩᱱᱠᱩ ᱞᱟᱹᱜᱤᱫ ᱢᱤᱫ ᱡᱚᱲ ᱦᱟᱲᱟᱢ ᱵᱩᱲᱦᱤ ᱧᱟᱢ ᱠᱤᱱ ᱢᱮ, ᱟᱨ ᱜᱟᱹᱭ ᱵᱩᱲᱦᱤ ᱡᱟᱦᱟᱸᱭ ᱱᱟᱦᱟᱜ ᱵᱚᱱ ᱢᱮᱱᱟ ᱚᱱᱟ ᱠᱟᱹᱢᱤᱭᱟᱭ, ᱩᱱᱤ ᱫᱚ ᱱᱟᱦᱟᱜ ᱞᱤᱯᱤ ᱵᱩᱲᱦᱤ ᱦᱚᱸᱠᱚ ᱢᱮᱛᱟᱭᱟ, ᱩᱱᱤ ᱢᱤᱫᱴᱮᱱ ᱧᱟᱢ ᱟᱠᱚ ᱢᱮ ᱢᱮᱱᱛᱮ᱾ ᱟᱫᱚ ᱚᱱᱟ ᱞᱮᱠᱟ ᱛᱮᱜᱮ ᱢᱟᱹᱡᱷᱤ ᱵᱟᱵᱟ ᱟᱫᱮᱥ ᱞᱮᱠᱟ ᱛᱮᱜᱮ ᱜᱚᱰᱮᱛ ᱩᱱᱠᱩ ᱦᱚᱲᱮ ᱯᱟᱱᱛᱮ ᱠᱚᱣᱟ, ᱢᱤᱫᱴᱮᱱ ᱜᱟᱹᱭ ᱵᱩᱲᱦᱤ ᱟᱨ ᱢᱤᱫ ᱦᱚᱲ ᱦᱟᱲᱟᱢ ᱟᱨ ᱵᱩᱲᱦᱤ, ᱡᱟᱦᱟᱸᱭ ᱠᱚ ᱢᱮᱱᱮᱜᱼᱟ ᱦᱚᱭᱚ ᱦᱟᱲᱟᱢ ᱟᱨ ᱫᱷᱟᱹᱭ ᱵᱩᱰᱷᱤ᱾ ᱱᱚᱣᱟ ᱴᱚᱴᱷᱟ ᱠᱚ ᱯᱟᱞᱮ ᱞᱤᱯᱤ ᱵᱩᱲᱦᱤ ᱯᱮ ᱢᱮᱱᱟ, ᱚᱱᱟ ᱛᱮ ᱦᱟᱸᱜ ᱟᱹᱲᱟᱹ ᱠᱚ ᱠᱟᱹᱴᱤᱡ ᱦᱟᱱᱛᱮ ᱱᱟᱛᱮᱜᱼᱟ᱾ ᱮᱱᱛᱮ ᱨᱮᱦᱚᱸ ᱟᱯᱮ ᱵᱩᱡᱷᱟᱹᱣ ᱥᱚᱡᱷᱮ ᱯᱮ ᱦᱟᱸᱜ ᱪᱮᱫ ᱢᱮᱢᱮᱱ ᱥᱟᱱᱟᱧ ᱠᱟᱱᱟ᱾ ᱡᱚᱠᱷᱚᱱ ᱜᱮ ᱢᱤᱫᱴᱟᱝ ᱱᱟᱣᱟ ᱯᱮᱲᱟᱭ ᱦᱤᱡᱩᱜᱼᱟ, ᱵᱟᱭ ᱟᱬᱜᱚᱱᱟ, ᱮᱱᱠᱷᱟᱱ ᱩᱱᱠᱩ ᱚᱲᱟᱜ ᱨᱮᱫᱚ ᱠᱩᱲᱤ ᱜᱤᱫᱽᱨᱟᱹᱭ ᱦᱩᱭᱩᱜ ᱠᱷᱟᱱ ᱫᱚ, ᱠᱚᱲᱟ ᱜᱤᱫᱽᱨᱟᱹᱭ ᱦᱩᱭᱩᱜ ᱠᱷᱟᱱ ᱫᱚ, ᱚᱱᱟ ᱫᱩᱣᱟᱹᱨ ᱨᱮ ᱢᱤᱫᱴᱮᱡ ᱯᱟᱞ ᱠᱚ ᱫᱚᱦᱚᱭᱟ ᱟᱨ ᱚᱲᱟᱜ ᱨᱮ ᱯᱮ ᱫᱷᱟᱣ ᱵᱷᱟᱜ ᱵᱷᱟᱜ ᱠᱚ ᱫᱟᱞᱟ᱾ ᱟᱨ ᱡᱩᱫᱤ ᱠᱩᱲᱤ ᱜᱤᱫᱽᱨᱟᱹᱭ ᱦᱩᱭᱩᱜᱼᱟ, ᱮᱱᱠᱷᱟᱱ ᱫᱚ ᱫᱩᱣᱟᱹᱨ ᱨᱮ ᱢᱤᱫᱴᱮᱡ ᱠᱟᱹᱦᱱᱩᱢ ᱠᱚ ᱫᱚᱦᱚᱭᱟ ᱟᱨ ᱵᱟᱹᱴᱤ ᱠᱚ ᱫᱟᱞᱟ᱾ ᱚᱱᱟ ᱦᱚᱸ ᱯᱮ ᱫᱷᱟᱣ ᱜᱮᱠᱚ ᱫᱟᱞᱟ᱾ ᱟᱫᱚ ᱚᱱᱟ ᱫᱚᱦᱚᱭ ᱨᱮᱭᱟᱜ ᱢᱮᱱᱮᱛ ᱫᱚ ᱱᱚᱣᱟ ᱠᱟᱱᱟ ᱡᱮ ᱛᱤᱱᱟᱹᱜ ᱦᱚᱲᱮᱢ ᱞᱟᱹᱭ ᱟᱠᱚᱣᱟ ᱡᱮ ᱪᱤᱞᱤ ᱯᱮᱲᱟᱭ ᱦᱮᱡ ᱟᱠᱟᱱᱟ ᱢᱮᱱᱛᱮ᱾ ᱟᱫᱚ ᱯᱟᱹᱦᱤᱞ ᱫᱚ ᱜᱤᱫᱽᱨᱟᱹ ᱠᱚᱠᱚ ᱵᱷᱮᱡᱟ ᱠᱚᱣᱟ ᱫᱤᱥᱚᱢ ᱴᱚᱞᱟ ᱨᱮ ᱪᱤᱞᱤ ᱯᱮᱲᱟᱭ ᱦᱮᱡ ᱟᱠᱟᱱᱟ᱾ ᱟᱫᱚ ᱩᱱᱠᱩ ᱜᱤᱫᱽᱨᱟᱹ ᱠᱚ ᱢᱮᱛᱟ ᱠᱚᱣᱟ, "ᱚᱱᱟ ᱫᱩᱣᱟᱹᱨ ᱨᱮ ᱱᱟᱦᱟᱜ ᱧᱮᱞ ᱯᱮ, ᱪᱮᱫ ᱯᱮ ᱧᱮᱞ ᱧᱟᱢᱟ, ᱚᱱᱟ ᱱᱟᱦᱟᱜ ᱯᱮ ᱞᱟᱹᱭ ᱯᱮ᱾" ᱟᱫᱚ ᱡᱩᱫᱤ ᱯᱟᱞ ᱠᱚ ᱧᱮᱞ ᱧᱟᱢᱟ, ᱠᱚᱲᱟ ᱜᱤᱫᱽᱨᱟᱹ ᱦᱩᱭ ᱟᱠᱟᱱᱟ᱾ ᱡᱩᱫᱤ ᱠᱟᱹᱦᱱᱩᱢ ᱱᱟᱦᱟᱜ ᱠᱚ ᱧᱮᱞ ᱧᱟᱢᱮᱜᱼᱟ, ᱮᱱᱠᱷᱟᱱ ᱫᱚ ᱠᱩᱲᱤ ᱜᱤᱫᱽᱨᱟᱹ ᱦᱩᱭ ᱟᱠᱟᱱᱟ᱾ ᱟᱨ ᱚᱱᱮ ᱡᱟᱦᱟᱸ ᱠᱚ ᱫᱟᱞᱮᱫ ᱫᱚ, ᱚᱱᱟ ᱫᱚ ᱦᱟᱹᱱᱤ ᱮᱱᱟᱝ ᱨᱮᱠᱚ, ᱢᱟᱱᱮ, ᱥᱩᱫᱷᱤᱨ ᱵᱟᱹᱵᱩ ᱛᱤᱠᱤᱱᱟᱜ ᱠᱟᱛᱷᱟ ᱜᱤᱧ ᱞᱟᱹᱭᱟ, ᱩᱱᱤ ᱫᱷᱚᱨᱢᱚ ᱠᱚ ᱵᱟᱲᱟᱭ ᱦᱚᱪᱚᱭ ᱠᱟᱱᱟ᱾ ᱵᱟᱝᱟ, ᱛᱮᱦᱮᱧᱟᱜ ᱱᱩᱠᱩᱣᱟᱜ ᱩᱛᱛᱚᱨ ᱛᱮᱫᱚ ᱢᱤᱫᱴᱮᱱ ᱯᱮᱲᱟ ᱜᱮ᱾ ᱚᱱᱟ ᱠᱷᱟᱹᱛᱤᱨ ᱛᱮ ᱚᱱᱟ ᱫᱚᱠᱚ ᱫᱟᱞ᱾ ᱚᱱᱮ ᱡᱟᱦᱟᱸ, ᱚᱱᱟ ᱠᱟᱹᱢᱤ ᱦᱚᱨᱟ ᱛᱟᱭᱚᱢ, ᱚᱱᱮ ᱡᱮ ᱞᱤᱯᱤ ᱵᱩᱲᱦᱤ ᱦᱮᱡ ᱮᱱ ᱫᱚᱭ, ᱚᱱᱮ ᱥᱮᱫᱟᱭ ᱫᱚ, ᱢᱟᱱᱮ ᱥᱮᱫᱟᱭ ᱟᱨ ᱱᱮᱛᱟᱨ ᱨᱮᱱᱟᱜ ᱠᱟᱹᱴᱤᱡ ᱠᱚᱢᱯᱮᱭᱟᱨ ᱠᱟᱛᱮ ᱜᱟᱞᱢᱟᱨᱟᱣ ᱦᱩᱭᱩᱜᱼᱟ᱾ ᱥᱮᱫᱟᱭ ᱫᱚ ᱟᱭᱳ ᱦᱚᱲ ᱠᱷᱚᱱ ᱜᱤᱫᱽᱨᱟᱹ ᱦᱟᱜ ᱱᱟᱹᱨ ᱫᱚ ᱛᱚᱯᱟᱜ ᱠᱟᱛᱮ ᱫᱚ ᱵᱟᱭ ᱛᱟᱦᱮᱱᱟ, ᱚᱱᱠᱟ ᱜᱮ ᱛᱟᱦᱮᱱᱟ᱾ ᱟᱫᱚ ᱚᱱᱟᱛᱮ ᱩᱱᱤ ᱞᱤᱯᱤ ᱵᱩᱲᱦᱤ ᱫᱚ ᱚᱱᱟ ᱱᱟᱹᱨᱮ ᱜᱮᱫᱟ᱾ ᱪᱮᱫ ᱞᱮᱠᱟᱭ ᱜᱮᱫᱟ? ᱩᱱ ᱡᱚᱦᱚᱜ ᱫᱚ ᱛᱟᱸᱵᱟ ᱯᱩᱭᱥᱟᱹ ᱛᱟᱦᱮᱸ ᱠᱟᱱᱟ, ᱚᱱᱟ ᱛᱟᱸᱵᱟ ᱯᱩᱭᱥᱟᱹ ᱛᱮ ᱡᱚᱠᱷᱟᱭᱟ᱾ ᱟᱨ ᱡᱚᱠᱷᱟ ᱠᱟᱛᱮ ᱚᱱᱟ ᱛᱟᱸᱵᱟ ᱯᱩᱭᱥᱟᱹ ᱨᱮᱜᱮ ᱟᱴᱮᱱᱮᱭᱟ᱾ ᱟᱴᱮᱱ ᱠᱟᱛᱮ ᱩᱯᱞᱤ ᱥᱟᱨᱛᱮ ᱜᱮᱫ ᱛᱚᱯᱟᱜᱟ᱾ ᱡᱩᱫᱤ ᱛᱟᱸᱵᱟ ᱯᱩᱭᱥᱟᱹ ᱵᱟᱭ ᱛᱟᱦᱮᱱᱟ, ᱮᱱᱠᱷᱟᱱ ᱫᱚ ᱢᱤᱫᱴᱟᱝ ᱚᱲᱟᱜ ᱨᱮ ᱚᱱᱠᱟ ᱵᱟᱭ ᱛᱟᱦᱮᱱᱟ, ᱮᱱᱠᱷᱟᱱ ᱫᱚ ᱚᱱᱟ ᱡᱷᱩᱱᱩᱠ ᱦᱚᱸ ᱟᱴᱮᱱ ᱠᱟᱛᱮ ᱚᱸᱰᱮ ᱠᱚ ᱜᱮᱫᱟ᱾ ᱪᱮᱫᱟᱜ ᱠᱚ ᱜᱮᱫᱟ ᱛᱚᱵᱮ? ᱚᱱᱟ ᱚᱱᱟ ᱛᱟᱢᱵᱟ ᱨᱮ ᱢᱤᱫᱴᱮᱱ ᱚᱱᱠᱟᱱ ᱫᱟᱲᱮ ᱢᱮᱱᱟᱜᱼᱟ, ᱡᱟᱦᱟᱸ ᱠᱤ ᱚᱸᱰᱮ ᱜᱮᱫ ᱞᱮᱠᱷᱟᱱ ᱫᱚ ᱚᱱᱟ ᱠᱩᱴᱨᱟᱹ ᱵᱟᱭ ᱜᱷᱟᱜᱼᱟ, ᱵᱟᱭ ᱥᱮᱭᱟᱜᱼᱟ, ᱮᱱᱴᱤᱵᱟᱭᱳᱴᱤᱠ ᱞᱮᱠᱟᱭ ᱠᱟᱹᱢᱤᱭᱟ᱾ ᱚᱱᱟ ᱠᱷᱟᱹᱛᱤᱨ ᱛᱮ ᱚᱱᱟ ᱜᱮᱫ ᱠᱟᱛᱮ ᱚᱱᱟ ᱫᱚᱠᱚ ᱜᱟᱹᱴ ᱠᱟᱜᱼᱟ᱾ ᱱᱚᱜᱼᱚᱭ ᱡᱮ ᱠᱟᱹᱢᱤ ᱦᱩᱭᱮᱱ ᱛᱟᱭᱚᱢ, ᱤᱱᱟᱹ ᱛᱟᱭᱚᱢ ᱡᱟᱦᱟᱸ ᱛᱤᱱᱨᱮ ᱚᱱᱟ ᱵᱟᱦᱟ ᱧᱩᱨᱩᱜᱼᱟ ᱟᱭᱳ ᱦᱚᱲ ᱴᱷᱮᱱ ᱠᱷᱚᱱ, ᱚᱱᱟ ᱵᱟᱦᱟ ᱫᱚ ᱚᱱᱟ ᱥᱤᱞᱯᱤᱧ ᱠᱚᱪᱟ ᱨᱮᱭᱟᱜ ᱢᱤᱫ ᱠᱚᱬ ᱨᱮᱠᱚ ᱛᱚᱯᱟᱜᱟ᱾ ᱱᱚᱣᱟ ᱫᱚ ᱦᱩᱭᱩᱜ ᱠᱟᱱᱟ ᱢᱤᱫᱴᱮᱱ ᱯᱷᱮᱡᱽ, ᱢᱟᱱᱮ ᱪᱷᱩᱛ ᱯᱷᱮᱡᱽ᱾ ᱱᱚᱣᱟ ᱠᱟᱛᱷᱟ ᱞᱟᱹᱭ ᱞᱟᱹᱜᱤᱫ ᱛᱮ ᱯᱮ ᱦᱟᱹᱴᱤᱧ ᱛᱮ ᱦᱟᱸᱜ ᱤᱧ ᱦᱟᱹᱴᱤᱧᱟ᱾ ᱚᱱᱟ ᱪᱷᱩᱛ ᱯᱷᱮᱲᱟᱣ ᱜᱮ ᱯᱮ ᱦᱟᱹᱴᱤᱧ ᱛᱮᱧ ᱦᱟᱹᱴᱤᱧ ᱠᱟᱛᱮ ᱟᱯᱮᱧ ᱵᱩᱡᱷᱟᱹᱣ ᱞᱟᱹᱜᱤᱫ ᱤᱧ ᱪᱮᱥᱴᱟᱭᱟ᱾ ᱱᱚᱣᱟ ᱫᱚ ᱮᱛᱚᱦᱚᱵ ᱦᱟᱹᱴᱤᱧ ᱠᱟᱱᱟ᱾ ᱤᱱᱟᱹ ᱛᱟᱭᱚᱢ ᱫᱚ ᱫᱚᱥᱟᱨ ᱦᱟᱹᱴᱤᱧ ᱫᱚ ᱥᱚᱡᱽ ᱥᱟᱯᱲᱟᱣ, ᱛᱮᱥᱟᱨ ᱦᱟᱹᱴᱤᱧ ᱫᱚ ᱠᱟᱹᱢᱤ ᱦᱚᱨᱟ᱾ ᱚᱱᱟ ᱵᱩᱡᱷᱟᱹᱣ ᱞᱟᱹᱜᱤᱫ ᱛᱮ ᱱᱚᱝᱠᱟ ᱤᱧᱟᱹᱜ ᱢᱚᱱᱮ ᱢᱚᱱᱮ ᱛᱮ ᱟᱯᱮ ᱤᱧ ᱦᱟᱹᱴᱤᱧ ᱟᱠᱟᱫ᱾ ᱟᱫᱚ ᱚᱱᱮ ᱮᱛᱚᱦᱚᱵ ᱦᱟᱹᱴᱤᱧ ᱤᱧ ᱞᱟᱹᱭᱟᱫ ᱯᱮᱭᱟ᱾ ᱛᱮᱦᱮᱧᱟᱜ ᱫᱤᱱ ᱨᱮᱫᱚ ᱚᱱᱟ ᱡᱟᱦᱟᱸ ᱮᱛᱚᱦᱚᱵ ᱠᱟᱹᱢᱤ ᱡᱟᱦᱟᱸᱧ ᱞᱟᱹᱭ ᱠᱮᱫ ᱫᱚ, ᱚᱱᱟ ᱫᱚ ᱟᱹᱛᱩ ᱫᱤᱥᱚᱢ ᱨᱮᱫᱚ ᱵᱟᱭ ᱯᱟᱲᱟᱜ ᱠᱟᱱᱟ᱾ ᱪᱮᱫᱟᱜ ᱵᱟᱭ ᱯᱟᱲᱟᱜ ᱠᱟᱱᱟ? ᱡᱚᱛᱚ ᱟᱭᱳ ᱦᱚᱲ ᱠᱚᱜᱮ ᱦᱟᱥᱯᱟᱛᱟᱞ ᱠᱚ ᱤᱫᱤᱭᱮᱫ ᱠᱚᱣᱟ᱾ ᱦᱟᱥᱯᱟᱛᱟᱞ ᱨᱮ ᱜᱤᱫᱽᱨᱟᱹᱭ ᱦᱩᱭᱩᱜ ᱠᱟᱱᱟ᱾ ᱮᱱᱠᱷᱟᱱ ᱚᱱᱮ ᱚᱱᱟ ᱡᱟᱦᱟᱸ ᱠᱟᱹᱢᱤ ᱦᱚᱨᱟᱧ ᱞᱟᱹᱭ ᱠᱮᱫ ᱫᱚ, ᱚᱱᱟ ᱠᱟᱹᱢᱤ ᱦᱚᱨᱟ ᱫᱚ ᱦᱟᱱᱮ ᱦᱟᱱᱮ ᱜᱮ ᱪᱟᱵᱟᱭᱮᱱᱟ, ᱟᱹᱛᱩ ᱫᱤᱥᱚᱢ ᱠᱷᱚᱱ ᱫᱚ ᱚᱱᱟ ᱫᱚ ᱵᱟᱹᱭ ᱵᱟᱹᱭ ᱛᱮ ᱥᱟᱦᱟᱭᱮᱱᱟ᱾ ᱚᱱᱮ ᱡᱮ ᱱᱟᱹᱨ ᱜᱮᱫ ᱠᱚ, ᱟᱨ ᱵᱟᱦᱟ ᱛᱚᱯᱟ ᱠᱚ, ᱟᱨ ᱩᱜᱽᱞᱤ ᱥᱟᱨ ᱠᱚ, ᱮᱢᱟᱱ ᱠᱚᱫᱚ ᱡᱚᱛᱚ ᱦᱟᱥᱯᱟᱛᱟᱞ ᱨᱮᱜᱮ ᱪᱟᱵᱟᱭᱮᱱᱟ ᱚᱱᱟ ᱠᱟᱹᱢᱤ ᱫᱚ᱾ ᱵᱩᱡᱷᱟᱹᱣ ᱠᱮᱫᱟ ᱯᱮ? ᱮᱱᱠᱷᱟᱱ ᱱᱤᱛᱚᱜ ᱫᱚ ᱟᱵᱚ ᱫᱚ ᱚᱱᱟ ᱫᱚᱥᱟᱨ ᱦᱟᱹᱴᱤᱧ ᱠᱷᱚᱱᱟᱜ ᱵᱚ ᱜᱟᱞᱢᱟᱨᱟᱜᱼᱟ᱾ ᱚᱱᱟ ᱪᱮᱫ ᱠᱷᱟᱹᱛᱤᱨ ᱪᱟᱵᱟᱭᱮᱱᱟ? ᱚᱱᱟ ᱫᱚ ᱛᱟᱦᱮᱸ ᱠᱟᱱ ᱜᱮᱭᱟ᱾ ᱡᱮᱛᱮ ᱵᱮᱲᱟ ᱱᱚᱜᱼᱚᱭ ᱱᱤᱛᱚᱜᱟᱜ ᱢᱟᱱᱮ ᱥᱟᱥᱚᱱ ᱵᱤᱫᱟᱹᱞ ᱨᱮ ᱡᱚᱛᱚ ᱦᱚᱲ ᱜᱮ ᱢᱮᱰᱤᱠᱟᱞ ᱠᱚ ᱤᱫᱤᱭᱮᱫ ᱵᱚᱱᱟ ᱟᱨ ᱚᱸᱰᱮ ᱜᱮᱠᱚ ᱦᱩᱭᱩᱜ ᱠᱟᱱᱟ ᱜᱤᱫᱽᱨᱟᱹ, ᱚᱸᱰᱮ ᱜᱮ ᱚᱱᱟ ᱠᱟᱹᱢᱤ ᱫᱚ ᱪᱟᱵᱟ ᱠᱟᱛᱮ ᱠᱚ ᱟᱹᱜᱩᱭᱮᱫ ᱠᱟᱱᱟ᱾ ᱟᱫᱚ ᱫᱚᱥᱟᱨ ᱠᱟᱹᱢᱤ ᱫᱚ ᱛᱚᱵᱮ ᱪᱮᱫ? ᱚᱱᱮ ᱫᱚ ᱥᱚᱡᱽ ᱥᱟᱯᱲᱟᱣ, ᱢᱟᱱᱮ ᱚᱱᱟ ᱪᱷᱩᱛ ᱯᱷᱮᱲᱟᱣ ᱞᱟᱹᱜᱤᱫ ᱥᱟᱯᱲᱟᱣ᱾ ᱪᱮᱫ ᱠᱚ ᱛᱟᱵᱚ ᱥᱟᱢᱟᱜᱽᱨᱤ ᱛᱟᱦᱮᱱ ᱠᱟᱱᱟ, ᱚᱱᱟ ᱢᱟᱲᱟᱝ ᱵᱚ ᱪᱮᱫᱚᱜᱼᱟ᱾ ᱚᱱᱟ ᱯᱟᱹᱦᱤᱞᱟᱜ ᱠᱷᱚᱱ ᱜᱮᱵᱚ ᱟᱹᱜᱩᱭᱟ᱾ ᱪᱤᱠᱟᱹᱛᱮ ᱟᱵᱚ ᱵᱚᱱ ᱡᱟᱦᱟᱸ ᱞᱤᱴᱟᱹ ᱞᱟᱹᱭ ᱠᱟᱛᱷᱟ ᱠᱟᱱᱟ, ᱡᱟᱦᱟᱸ ᱯᱤᱞᱪᱩ ᱦᱟᱲᱟᱢ ᱛᱤᱠᱤᱱ ᱟᱠᱚᱨᱮᱱ ᱜᱤᱫᱽᱨᱟᱹ ᱢᱟᱱᱮ ᱡᱟᱱᱟᱢᱮᱱ ᱡᱚᱦᱚᱜ ᱡᱟᱦᱟᱸ ᱡᱟᱦᱟᱸ ᱞᱮᱠᱟ ᱠᱤᱱ ᱞᱟᱹᱭ ᱟᱠᱟᱫ ᱵᱚᱱᱟ, ᱚᱱᱟ ᱟᱹᱨᱤ ᱛᱮᱜᱮ ᱛᱚ ᱱᱟᱦᱟᱜ ᱵᱚ ᱠᱟᱹᱢᱤ ᱠᱟᱱᱟ᱾ ᱟᱫᱚ ᱚᱱᱟᱛᱮ ᱮᱛᱚᱦᱚᱵ ᱨᱮᱫᱚ ᱩᱱᱠᱤᱱ ᱡᱟᱦᱟᱸ ᱵᱟᱨᱭᱟ ᱦᱟᱲᱟᱢ ᱵᱩᱰᱷᱤ ᱱᱟᱦᱟᱜ ᱠᱚ ᱧᱟᱢ ᱟᱠᱟᱫ ᱠᱤᱱ ᱫᱚ, ᱥᱟᱥᱟᱝ ᱠᱚᱴᱮᱡᱤᱡ ᱟᱨ ᱠᱚᱠᱮᱭᱚ ᱦᱟᱲᱟᱢ, ᱩᱱᱠᱤᱱ ᱜᱮ ᱚᱱᱟ ᱥᱟᱨᱡᱚᱢ ᱥᱟᱠᱟᱢ ᱟᱨ ᱪᱟᱨᱮᱡ ᱠᱤᱱ ᱧᱟᱢ᱾ ᱪᱮᱫ ᱤᱧ ᱞᱟᱹᱭ ᱠᱮᱫᱟ? ᱥᱟᱨᱡᱚᱢ ᱥᱟᱠᱟᱢ ᱟᱨ ᱪᱟᱨᱮᱡ᱾ ᱫᱚᱥᱟᱨ ᱫᱚ ᱯᱮ ᱜᱷᱟᱹᱴ ᱜᱚᱴᱟ ᱥᱟᱥᱟᱝ ᱠᱤᱱ ᱧᱟᱢᱟ, ᱡᱟᱦᱟᱸ ᱥᱚᱡᱷᱮᱭᱟ᱾ ᱛᱮᱥᱟᱨ ᱫᱚ ᱩᱵᱽᱞᱤᱥᱟ ᱟᱨ ᱯᱩᱱ ᱨᱮᱫᱚ ᱟᱫᱣᱟ ᱪᱟᱣᱞᱮ ᱦᱚᱞᱚᱝ᱾ ᱢᱚᱬᱮ ᱨᱮᱫᱚ ᱯᱩᱸᱰ ᱥᱩᱛᱟᱹᱢ, ᱡᱟᱦᱟᱸ ᱠᱟᱱᱛᱷᱟ ᱨᱚᱜ ᱥᱩᱛᱟᱹᱢ ᱛᱟᱵᱚ ᱛᱟᱦᱮᱱ ᱠᱟᱱ ᱫᱚ, ᱚᱱᱟ ᱫᱚᱨᱠᱟᱨ᱾ ᱟᱨ ᱛᱩᱨᱩᱭ ᱨᱮᱫᱚ ᱥᱩᱱᱩᱢ, ᱥᱟᱵᱚᱱ ᱟᱨ ᱵᱞᱮᱰ᱾ ᱤᱱᱟᱹ ᱛᱟᱭᱚᱢ ᱫᱚ ᱟᱵᱚ ᱥᱟᱠᱟᱢ ᱠᱚ ᱫᱚᱨᱠᱟᱨᱟ᱾ ᱢᱤᱫᱴᱮᱱ ᱫᱚ ᱦᱩᱭᱩᱜ ᱠᱟᱱᱟ ᱦᱮᱸᱥᱟᱜ ᱥᱟᱠᱟᱢ, ᱚᱱᱟ ᱫᱚ ᱯᱩᱱᱭᱟᱹ ᱫᱚᱨᱠᱟᱨ᱾ ᱟᱨ ᱟᱛᱱᱟᱜ ᱥᱟᱠᱟᱢ, ᱟᱨ ᱱᱚᱣᱟ ᱛᱩᱞᱥᱤ ᱫᱟᱨᱮ ᱡᱟᱦᱟᱸ ᱵᱚᱱ ᱢᱮᱱᱟ, ᱛᱩᱞᱥᱤ ᱜᱮ ᱛᱚ ᱢᱮᱱᱟᱜ ᱥᱮ? ᱦᱮᱸ᱾ ᱛᱩᱞᱥᱤ ᱥᱟᱠᱟᱢ ᱥᱟᱶᱛᱮ ᱨᱚᱞ, ᱥᱚᱥᱚ ᱟᱨ ᱵᱟᱪᱠᱚᱢ ᱟᱨ ᱨᱟᱹᱥᱩᱱ ᱢᱤᱫ ᱪᱷᱤᱵᱲᱤ᱾ ᱱᱚᱣᱟ ᱠᱚ ᱨᱮᱱᱟᱜ ᱞᱟᱜᱟᱛ ᱱᱟᱦᱟᱜ ᱛᱟᱭᱚᱢ ᱛᱟᱭᱚᱢ ᱛᱤᱧ ᱞᱟᱹᱭᱟ, ᱛᱤᱱ ᱨᱮ ᱞᱟᱜᱟᱛᱚᱜ᱾ ᱨᱟᱹᱥᱩᱱ ᱢᱤᱫ ᱪᱷᱤᱵᱲᱤ ᱟᱨ ᱵᱮᱥ ᱞᱩᱜᱽᱲᱤ ᱛᱟᱵᱚ ᱢᱤᱫᱴᱮᱱ ᱫᱚᱨᱠᱟᱨᱚᱜᱼᱟ, ᱢᱟᱱᱮ ᱥᱟᱯᱷᱟ ᱞᱩᱜᱽᱲᱤ, ᱟᱨ ᱢᱤᱫᱴᱮᱱ ᱥᱟᱯᱷᱟ ᱞᱩᱜᱽᱲᱤ, ᱚᱱᱟ ᱫᱚ ᱚᱲᱮᱡᱟᱜ ᱫᱚᱨᱠᱟᱨ᱾ ᱱᱮᱜᱼᱮ ᱱᱤᱱᱟᱹᱜ ᱥᱟᱢᱟᱱ ᱠᱚ ᱚᱱᱟ ᱠᱟᱹᱢᱤ ᱦᱚᱨᱟ ᱛᱟᱞᱟᱛᱮ ᱞᱟᱜᱟᱛᱚᱜᱼᱟ᱾ ᱟᱨ ᱮᱛᱚᱦᱚᱵ ᱨᱮᱫᱚ ᱩᱱᱠᱤᱱ ᱡᱟᱦᱟᱸ ᱞᱤᱯᱤ, ᱢᱟᱱᱮ ᱥᱟᱥᱟᱝ ᱠᱚᱴᱮᱡ ᱵᱩᱰᱷᱤ ᱱᱟᱜ ᱵᱚᱸᱜᱟᱭᱟ ᱫᱚ, ᱩᱱᱤ 10 ᱜᱚᱴᱟᱝ ᱥᱟᱠᱟᱢᱮ ᱵᱟᱪᱷᱟᱣᱟ, 10 ᱜᱚᱴᱟᱝ ᱥᱟᱨᱡᱚᱢ ᱥᱟᱠᱟᱢᱮ ᱵᱟᱪᱷᱟᱣᱟ᱾ ᱡᱟᱦᱟᱸᱭ ᱟᱭᱳ ᱦᱚᱲ ᱠᱚ ᱢᱮᱱᱟᱜ ᱠᱚᱣᱟ, ᱩᱱᱠᱩ ᱠᱚ ᱵᱟᱲᱟᱭ ᱜᱮᱭᱟ, ᱵᱟᱯᱞᱟ ᱵᱤᱦᱟᱹ ᱠᱚᱨᱮ ᱡᱟᱦᱟᱸ ᱥᱟᱠᱟᱢ ᱠᱚ ᱵᱟᱪᱷᱟᱣᱟ, ᱥᱤᱫᱷᱟᱹ ᱥᱤᱫᱷᱟᱹ ᱦᱟᱱᱛᱮ ᱱᱟᱛᱮ ᱥᱤᱫᱷᱟᱹ ᱥᱤᱫᱷᱟᱹ ᱯᱮ ᱯᱮᱭᱟ ᱛᱟᱦᱮᱸ ᱠᱚᱜ ᱠᱷᱟᱱ, ᱚᱱᱟ ᱫᱚᱠᱚ ᱵᱟᱪᱷᱟᱣ ᱥᱟᱠᱟᱢ ᱠᱚ ᱢᱮᱛᱟᱜᱼᱟ᱾ ᱚᱱᱟ 10 ᱜᱚᱴᱟᱝ ᱠᱚ ᱵᱟᱪᱷᱟᱣᱟ᱾ ᱟᱨ ᱚᱱᱟ 10 ᱜᱚᱴᱟᱝ ᱥᱟᱠᱟᱢ ᱛᱮᱜᱮ ᱢᱚᱬᱮ ᱜᱚᱴᱟᱝ ᱵᱟᱹᱱᱴᱩᱡ ᱯᱷᱩᱲᱩᱜ ᱠᱚ ᱯᱷᱩᱲᱩᱜᱟ᱾ ᱡᱟᱦᱟᱸ ᱵᱟᱹᱱᱴᱩᱡ ᱯᱷᱩᱲᱩᱜ ᱫᱚ ᱚᱱᱟ ᱵᱷᱤᱰᱤᱭᱳ ᱫᱚ ᱵᱟᱠᱚ ᱚᱰᱚᱠᱟ ᱚᱱᱟ ᱫᱚ᱾ ᱵᱟᱹᱱᱴᱩᱡ ᱯᱷᱩᱲᱩᱜ ᱫᱚ ᱱᱟᱦᱟᱜ ᱮᱱᱟᱝ ᱨᱮ ᱥᱟᱨ ᱛᱟᱹᱠᱤᱱ ᱠᱤᱱ ᱞᱟᱹᱭ ᱠᱮᱜᱼᱟ, ᱢᱤᱫᱴᱮᱱ ᱯᱷᱩᱲᱩᱜ ᱫᱚ ᱚᱱᱟ ᱵᱟᱝ, ᱚᱱᱟ ᱫᱚ ᱵᱟᱨᱭᱟ ᱯᱷᱩᱲᱩᱜ ᱥᱟᱠᱟᱢ ᱛᱮ ᱢᱤᱫᱴᱮᱱ ᱯᱷᱩᱲᱩᱜ ᱦᱩᱭᱩᱜᱼᱟ᱾ ᱱᱚᱣᱟ ᱥᱟᱢᱟᱱ ᱠᱚ ᱡᱚᱛᱚ ᱡᱩᱜᱟᱹᱲᱮᱱ ᱛᱟᱭᱚᱢ ᱫᱚ ᱩᱱᱤ ᱞᱤᱯᱤ ᱵᱩᱰᱷᱤ ᱪᱮᱫ ᱮ ᱪᱮᱠᱟᱭᱟ? ᱩᱱᱤ ᱜᱤᱫᱽᱨᱟᱹ ᱫᱚᱭ ᱦᱮᱵᱮ ᱚᱰᱚᱠᱮᱭᱟ ᱵᱟᱝ, ᱦᱚᱵᱚᱨ ᱚᱰᱚᱠᱮᱭᱟ ᱵᱟᱦᱨᱮ ᱛᱮ᱾ ᱵᱟᱦᱨᱮ ᱛᱮ ᱚᱰᱚᱠ ᱠᱟᱛᱮ ᱚᱠᱟᱨᱮ ᱫᱩᱲᱩᱵᱼᱟ? ᱨᱟᱪᱟ ᱨᱮ ᱪᱟᱸᱫᱚ ᱨᱟᱠᱟᱵ ᱥᱮᱫ ᱥᱟᱢᱟᱝ ᱠᱟᱛᱮ ᱫᱩᱲᱩᱵᱼᱟ᱾ ᱚᱱᱟ ᱞᱟᱦᱟᱨᱮ ᱯᱮᱭᱟ ᱯᱷᱩᱲᱩᱜ ᱟᱡ ᱮ ᱟᱹᱜᱩ ᱠᱟᱜᱼᱟ᱾ ᱢᱤᱫᱴᱟᱝ ᱯᱷᱩᱲᱩᱜ ᱨᱮᱫᱚ ᱚᱱᱮ ᱡᱟᱦᱟᱸ ᱯᱮᱭᱟ ᱥᱟᱥᱟᱝ ᱦᱟᱸᱜ ᱮ ᱵᱟᱪᱷᱟᱣ ᱞᱮᱫ ᱫᱚ, ᱚᱱᱟᱭ ᱨᱤᱫ ᱠᱟᱜᱼᱟ᱾ ᱚᱱᱟ ᱨᱤᱫᱟᱜ ᱜᱮ ᱟᱹᱜᱩᱭᱟᱭ ᱟᱨ ᱵᱟᱨᱭᱟ ᱯᱷᱩᱲᱩᱜ ᱫᱚ ᱮᱠᱮᱱ ᱯᱷᱩᱲᱩᱜ ᱜᱮ ᱛᱟᱦᱮᱱᱟ᱾ ᱪᱮᱫ ᱤᱧ ᱞᱟᱹᱭ ᱠᱮᱜᱼᱟ? ᱵᱟᱨᱭᱟ ᱯᱷᱩᱲᱩᱜ ᱫᱚ ᱮᱠᱮᱱ ᱯᱷᱩᱲᱩᱜ ᱜᱮ ᱛᱟᱦᱮᱱᱟ᱾ ᱚᱱᱟ ᱡᱚᱠᱷᱚᱱ ᱟᱹᱜᱩ ᱠᱟᱛᱮ ᱟᱡ ᱮ ᱫᱩᱲᱩᱵ ᱮᱱᱟ, ᱜᱤᱫᱽᱨᱟᱹ ᱟᱹᱜᱩ ᱠᱟᱛᱮ ᱪᱟᱸᱫᱚ ᱨᱟᱠᱟᱵ ᱥᱮᱫ ᱥᱟᱢᱟᱝ ᱠᱟᱛᱮ ᱜᱟᱸᱰᱚ ᱨᱮ, ᱤᱱᱟᱹ ᱛᱟᱭᱚᱢ ᱫᱚ ᱩᱱᱤ ᱦᱚᱭᱚ ᱦᱟᱲᱟᱢᱮ ᱦᱤᱡᱩᱜᱼᱟ, ᱡᱟᱦᱟᱸ ᱱᱟᱹᱯᱤᱛ ᱠᱚ ᱢᱮᱛᱟᱭᱟ᱾ ᱩᱱᱤ ᱫᱚ ᱡᱚᱡᱚᱢ ᱛᱤ ᱛᱮ ᱵᱞᱮᱰ ᱥᱟᱵ ᱠᱟᱛᱮ, ᱥᱚᱨᱤ, ᱩᱱᱤ ᱱᱟᱹᱯᱤᱛ ᱦᱤᱡᱩᱜ ᱞᱟᱦᱟᱨᱮ ᱚᱱᱟ ᱠᱷᱟᱹᱞᱤ ᱯᱷᱩᱲᱩᱜ ᱡᱟᱦᱟᱸ ᱛᱟᱦᱮᱱ ᱫᱚ, ᱚᱱᱟ ᱯᱷᱩᱲᱩᱜ ᱨᱮᱫᱚ ᱢᱤᱫᱴᱮᱱ ᱨᱮᱫᱚ ᱥᱚᱥᱚ ᱠᱚ ᱮᱢᱟ ᱟᱨ ᱢᱤᱫᱴᱮᱱ ᱫᱚ ᱨᱚᱞ ᱠᱚ ᱮᱢᱟ, ᱡᱩᱫᱤ ᱠᱚᱲᱟ ᱜᱤᱫᱽᱨᱟᱹ ᱠᱟᱱ ᱠᱷᱟᱱ᱾ ᱟᱨ ᱠᱩᱲᱤ ᱜᱤᱫᱽᱨᱟᱹ ᱠᱟᱱ ᱠᱷᱟᱱᱮ ᱢᱤᱫᱴᱮᱱ ᱫᱚ ᱵᱟᱪᱠᱚᱢ ᱠᱚ ᱮᱢᱟ ᱟᱨ ᱢᱤᱫᱴᱮᱱ ᱫᱚ ᱥᱚᱥᱚ ᱠᱚ ᱮᱢᱟ᱾ ᱮᱢ ᱦᱩᱭ ᱠᱮᱫ ᱯᱚᱨᱮ ᱩᱱᱤ ᱜᱤᱫᱽᱨᱟᱹ ᱟᱡ ᱵᱟᱵᱟ ᱠᱚ ᱢᱮᱛᱟᱭᱟ, "ᱢᱟ ᱚᱱᱟ ᱯᱷᱩᱲᱩᱜ ᱨᱮ ᱫᱟᱜ ᱫᱩᱞᱟ᱾" ᱚᱸᱰᱮ ᱫᱟᱜ ᱮ ᱫᱩᱞ ᱠᱮᱜᱼᱟ᱾ ᱤᱱᱟᱹ ᱛᱟᱭᱚᱢ ᱩᱱᱤ ᱡᱟᱦᱟᱸ ᱱᱟᱹᱯᱤᱛ ᱮ ᱦᱤᱡᱩᱜ ᱫᱚ, ᱩᱱᱤ ᱫᱚ ᱪᱮᱫ ᱮ ᱪᱤᱠᱟᱹᱭᱟ? ᱡᱚᱡᱚᱢ ᱛᱤ ᱛᱮ ᱵᱞᱮᱰ ᱮ ᱥᱟᱵᱟ᱾ ᱡᱚᱡᱚᱢ ᱛᱤ ᱛᱮ ᱵᱞᱮᱰ ᱥᱟᱵ ᱠᱟᱛᱮ ᱚᱱᱟ ᱫᱷᱟᱹᱭ ᱵᱩᱰᱷᱤ ᱥᱟᱢᱟᱝ ᱨᱮ ᱫᱩᱲᱩᱵᱼᱟᱭ᱾ ᱫᱷᱟᱹᱭ ᱵᱩᱰᱷᱤ ᱢᱟ ᱦᱟᱱᱟ ᱪᱟᱸᱫᱚ ᱨᱟᱠᱟᱵ ᱥᱮᱫ ᱥᱟᱢᱟᱝ ᱠᱟᱛᱮ ᱜᱤᱫᱽᱨᱟᱹ ᱦᱮᱵᱮ ᱠᱟᱫᱮᱭᱟ, ᱩᱱᱤ ᱟᱡ ᱥᱟᱢᱟᱝ ᱨᱮ ᱫᱩᱲᱩᱵᱼᱟᱭ᱾ ᱫᱩᱲᱩᱵ ᱮᱱ ᱯᱚᱨᱮ ᱡᱚᱡᱚᱢ ᱛᱤ ᱛᱮ ᱵᱞᱮᱰ ᱮ ᱥᱟᱵᱟ᱾ ᱟᱨ ᱚᱱᱮ ᱡᱟᱦᱟᱸ ᱵᱟᱨᱭᱟ ᱯᱷᱩᱲᱩᱜ ᱨᱮ ᱫᱟᱜ ᱫᱩᱞ ᱠᱟᱛᱮ ᱢᱮᱱᱟᱜ ᱫᱚ ᱱᱟᱜ ᱨᱚᱞ ᱟᱨ ᱥᱚᱥᱚ, ᱚᱱᱟ ᱢᱤᱫᱴᱟᱹᱝ ᱯᱷᱩᱲᱩᱜ ᱨᱮ ᱚᱱᱟ ᱵᱞᱮᱰ ᱫᱚᱭ ᱟᱹᱨᱩᱵᱟ, ᱞᱮᱸᱜᱟ ᱛᱤ ᱛᱮ ᱟᱹᱨᱩᱵᱟ᱾ ᱞᱮᱸᱜᱟ ᱛᱤ ᱛᱮ ᱟᱹᱨᱩᱵ ᱠᱮᱫ ᱯᱚᱨᱮ ᱚᱱᱟ ᱫᱚ ᱩᱱᱤ ᱫᱷᱟᱹᱭ ᱵᱩᱲᱦᱤ ᱡᱟᱦᱟᱸᱭ ᱛᱟᱦᱮᱱᱟ, ᱚᱱᱟ ᱜᱩᱸᱰᱟᱹ ᱥᱟᱥᱟᱝ ᱚᱱᱟ ᱡᱚᱫᱟᱜᱼᱟ, ᱡᱚᱫ ᱡᱟᱹᱛᱤᱭᱟ᱾ ᱟᱨ ᱤᱱᱟᱹ ᱛᱟᱭᱚᱢ ᱩᱱᱤ ᱱᱟᱹᱯᱤᱛ ᱫᱚ ᱪᱮᱫ ᱮ ᱪᱤᱠᱟᱹᱭᱟ? ᱩᱱᱤ ᱜᱤᱫᱽᱨᱟᱹᱣᱟᱜ ᱵᱚᱦᱚᱜ ᱨᱮᱭᱟᱜ ᱡᱚᱡᱚᱢ ᱯᱟᱥᱴᱟ ᱨᱮ ᱪᱤᱱᱦᱟᱹᱭᱟ᱾ ᱟᱨ ᱡᱟᱦᱟᱸ ᱨᱮ ᱪᱤᱱᱦᱟᱹᱭᱟ, ᱚᱸᱰᱮ ᱠᱷᱚᱱ ᱜᱮ ᱚᱱᱟ ᱩᱵ ᱫᱚᱭ ᱜᱮᱫ ᱠᱷᱟᱹᱱᱰᱭᱟᱹ ᱫᱟᱲᱮᱭᱟᱜᱼᱟ᱾ ᱟᱨ ᱚᱱᱟ ᱜᱮᱫ ᱠᱷᱟᱹᱱᱰᱭᱟᱹ ᱩᱵ ᱫᱚ ᱡᱟᱦᱟᱸ ᱯᱷᱩᱲᱩᱜ ᱠᱷᱚᱱᱟᱜ ᱜᱮ ᱟᱹᱨᱩᱵ ᱞᱮᱫ ᱛᱟᱦᱮᱸ ᱫᱚ, ᱚᱱᱟ ᱯᱷᱩᱲᱩᱜ ᱨᱮᱜᱮ ᱫᱚᱦᱚ ᱠᱟᱜᱼᱟ᱾ ᱚᱱᱠᱟ ᱜᱮ ᱟᱹᱨᱩᱵᱟᱭ ᱟᱨᱦᱚᱸ ᱯᱞᱮᱴ ᱚᱱᱟ ᱯᱷᱩᱲᱩᱜ ᱨᱮᱜᱮ, ᱟᱨ ᱫᱚᱦᱲᱟ ᱡᱟᱦᱟᱸ ᱛᱤᱨᱮ ᱟᱹᱜᱩᱭᱟ, ᱟᱨᱦᱚᱸ ᱩᱱᱤ ᱫᱷᱟᱹᱭ ᱵᱩᱲᱦᱤ ᱫᱚ ᱪᱮᱫ ᱮ ᱪᱤᱠᱟᱹᱭᱟ? ᱚᱱᱟ ᱯᱞᱮᱴ ᱫᱚ ᱥᱟᱥᱟᱝ ᱛᱮ ᱡᱟᱹᱛᱤ ᱧᱚᱜᱟ᱾ ᱟᱨ ᱚᱱᱟ ᱥᱟᱥᱟᱝ ᱧᱚᱜᱟᱭ, ᱚᱱᱟ ᱯᱞᱮᱴ ᱜᱮ ᱩᱱᱤ ᱜᱤᱫᱽᱨᱟᱹᱣᱟᱜ ᱞᱮᱸᱜᱟ ᱯᱟᱥᱴᱟ ᱨᱮ ᱡᱚᱫ ᱡᱟᱹᱛᱤᱭᱟ᱾ ᱟᱨ ᱚᱸᱰᱮ ᱡᱟᱦᱟᱸ ᱨᱮ ᱡᱚᱫ ᱡᱟᱹᱛᱤ ᱠᱟᱜᱼᱟ, ᱚᱸᱰᱮ ᱠᱷᱚᱱ ᱜᱮ ᱟᱨ ᱢᱤᱫᱴᱮᱡ, ᱚᱸᱰᱮ ᱠᱷᱚᱱ ᱜᱮᱫᱟ, ᱚᱱᱟ ᱩᱵ ᱦᱚᱸ ᱚᱱᱟ ᱯᱷᱩᱲᱩᱜ ᱨᱮᱜᱮ ᱫᱚᱦᱚ ᱠᱟᱜᱼᱟ᱾ ᱤᱱᱟᱹ ᱛᱟᱭᱚᱢ ᱪᱮᱫ ᱮ ᱪᱤᱠᱟᱹᱭᱟ? ᱚᱱᱟ ᱵᱮᱞᱮᱴ ᱮ ᱟᱹᱪᱩᱨᱟ᱾ ᱟᱹᱪᱩᱨ ᱠᱟᱛᱮ ᱟᱨ ᱢᱤᱫᱴᱮᱡ ᱯᱷᱩᱲᱩᱜ ᱛᱟᱦᱮᱱ ᱫᱚ ᱥᱚᱥᱚ ᱵᱟ ᱨᱚᱞ ᱨᱮ, ᱚᱸᱰᱮ ᱚᱱᱟ ᱫᱚᱭ ᱟᱹᱨᱩᱵᱟ ᱞᱮᱸᱜᱟ ᱛᱤ ᱛᱮ᱾ ᱵᱮᱞᱮᱴ ᱫᱚ ᱡᱚᱡᱚᱢ ᱛᱤ ᱛᱮ ᱥᱟᱵ ᱠᱟᱜᱼᱟ ᱟᱨ ᱞᱮᱸᱜᱟ ᱛᱤ ᱛᱮ ᱟᱹᱨᱩᱵᱟ᱾ ᱟᱹᱨᱩᱵ ᱠᱮᱫ ᱛᱟᱭᱚᱢ ᱟᱨᱦᱚᱸ ᱫᱷᱟᱹᱭ ᱵᱩᱲᱦᱤ ᱫᱚ ᱚᱱᱟ ᱨᱮ ᱪᱮᱫ ᱮ ᱪᱤᱠᱟᱹᱭᱟ? ᱚᱱᱟ ᱵᱮᱞᱮᱴ ᱜᱮ ᱟᱨᱦᱚᱸ ᱥᱟᱥᱟᱝ ᱛᱮ ᱡᱟᱹᱛᱤ ᱠᱟᱛᱮ ᱮᱢᱟᱭᱟ᱾ ᱚᱱᱟ ᱫᱚ ᱩᱱᱤ ᱫᱚ ᱯᱟᱹᱪᱷᱞᱟᱹ ᱯᱟᱥᱴᱟ ᱨᱮ ᱡᱚᱫᱟ᱾ ᱜᱤᱫᱽᱨᱟᱹᱣᱟᱜ ᱯᱟᱹᱪᱷᱞᱟᱹ ᱯᱟᱥᱴᱟ ᱨᱮ ᱡᱚᱫᱟᱭ, ᱟᱨ ᱚᱱᱟ ᱯᱟᱹᱪᱷᱞᱟᱹ ᱯᱟᱥᱴᱟ ᱠᱷᱚᱱ ᱟᱨᱦᱚᱸ ᱚᱱᱠᱟ ᱜᱮ ᱜᱮᱫ ᱠᱟᱛᱮ ᱟᱨ ᱱᱟᱣᱟ ᱯᱷᱩᱲᱩᱜ ᱨᱮ ᱫᱚᱦᱚᱭᱟ᱾ ᱡᱩᱫᱤ ᱠᱩᱲᱤ ᱜᱤᱫᱽᱨᱟᱹ ᱦᱩᱭ ᱠᱚᱜ ᱠᱷᱟᱱ ᱫᱚ ᱩᱱᱤᱭᱟᱜ ᱫᱚ ᱚᱱᱮ ᱱᱟᱦᱟᱜ ᱨᱚᱞ ᱨᱮ ᱟᱨ ᱵᱟᱠᱷᱟᱱ ᱵᱟᱪᱠᱚᱢ ᱨᱮ, ᱚᱸᱰᱮ ᱫᱚ ᱥᱚᱥᱚ ᱫᱚ ᱵᱟᱭ ᱛᱟᱦᱮᱱᱟ᱾ ᱟᱫᱚ ᱱᱚᱣᱟ ᱠᱚ ᱞᱟᱜᱟᱛ ᱨᱮᱭᱟᱜ ᱢᱮᱱᱮᱛ ᱫᱚ ᱱᱚᱣᱟ ᱠᱟᱱᱟ, ᱥᱚᱥᱚ ᱡᱩᱫᱤ ᱚᱸᱰᱮ ᱫᱟᱜ ᱛᱮ ᱟᱹᱨᱩᱵ ᱠᱟᱜᱼᱟ ᱚᱱᱟ ᱵᱞᱮᱰ ᱟᱨ ᱚᱱᱟ ᱟᱡᱟᱜ ᱦᱚᱲᱢᱚ ᱨᱮ ᱡᱚᱴᱮᱫ ᱠᱚᱜᱼᱟ, ᱮᱱᱠᱷᱟᱱ ᱡᱟᱦᱟᱸ ᱛᱤᱥ ᱟᱡ ᱥᱚᱥᱚ ᱫᱟᱨᱮ ᱵᱩᱴᱟᱹᱭ ᱪᱟᱞᱟᱜ ᱨᱮᱦᱚᱸ ᱵᱟᱭ ᱜᱷᱟᱜᱼᱟ᱾ ᱟᱨ ᱡᱟᱦᱟᱸ ᱵᱷᱩᱛ ᱯᱨᱮᱛ ᱠᱚ ᱡᱟᱦᱟᱸ ᱠᱚ ᱞᱟᱜᱟᱜᱼᱟ ᱜᱤᱫᱽᱨᱟᱹ ᱴᱷᱮᱱ, ᱚᱱᱟ ᱵᱟᱠᱚ ᱞᱟᱜᱟᱜ ᱠᱚ᱾ ᱚᱱᱠᱟᱜᱮ ᱚᱱᱮ ᱡᱮ ᱨᱚᱞ ᱤᱧ ᱞᱟᱹᱭ ᱫᱚ, ᱨᱚᱞ ᱨᱮᱭᱟᱜ ᱦᱚᱸ ᱢᱤᱫᱴᱮᱱ ᱚᱱᱠᱟᱱ ᱜᱩᱱ ᱢᱮᱱᱟᱜᱼᱟ, ᱡᱟᱦᱟᱸ ᱠᱤ ᱜᱤᱫᱽᱨᱟᱹ ᱚᱱᱟ ᱦᱚᱲᱢᱚ ᱨᱮ ᱡᱩᱫᱤ ᱡᱚᱴᱮᱫᱟᱭᱟ, ᱚᱱᱟ ᱫᱚ ᱢᱮᱰᱤᱥᱤᱱ ᱞᱮᱠᱟᱭ ᱠᱟᱹᱢᱤᱭᱟ ᱟᱨ ᱵᱟᱭ ᱜᱷᱟᱜᱼᱟ᱾ ᱜᱤᱫᱽᱨᱟᱹ ᱡᱚᱦᱚᱜ ᱠᱚ ᱜᱷᱟᱜᱼᱟ᱾ ᱟᱨ ᱚᱱᱮ ᱡᱮ ᱵᱟᱪᱠᱚᱢ ᱤᱧ ᱢᱮᱱᱮᱫ ᱫᱚ ᱠᱩᱲᱤ ᱜᱤᱫᱽᱨᱟᱹ ᱵᱟᱠᱷᱨᱟ, ᱚᱱᱟ ᱫᱚ ᱠᱩᱲᱤ ᱜᱤᱫᱽᱨᱟᱹᱣᱟᱜ ᱩᱵ ᱦᱟᱨᱟᱜᱼᱟ᱾ ᱚᱱᱟ ᱨᱮ ᱡᱩᱫᱤᱢ ᱟᱹᱨᱩᱵ ᱠᱟᱛᱮᱢ ᱜᱮᱫ ᱠᱟᱜᱼᱟ ᱵᱚᱦᱚᱜ ᱛᱟᱭ, ᱩᱵ, ᱮᱱᱠᱷᱟᱱ ᱠᱩᱲᱤ ᱜᱤᱫᱽᱨᱟᱹ ᱦᱚᱸ ᱦᱟᱨᱟᱜ ᱠᱟᱱᱟ᱾ ᱱᱚᱜᱼᱚ ᱱᱚᱝᱠᱟ ᱠᱟᱛᱮ ᱚᱱᱟ ᱠᱟᱹᱢᱤ ᱦᱚᱨᱟ ᱞᱟᱦᱟᱜᱼᱟ᱾ ᱤᱱᱟᱹ ᱛᱟᱭᱚᱢ ᱫᱚ ᱫᱷᱟᱹᱭ ᱵᱩᱰᱷᱤ ᱫᱚ ᱛᱟᱭᱚᱢ ᱩᱱᱤ ᱜᱤᱫᱽᱨᱟᱹ ᱫᱚᱭ ᱩᱢ ᱯᱷᱩᱨᱪᱟᱹᱭᱮᱭᱟ ᱩᱱᱤᱭᱟᱜ, ᱟᱨ ᱥᱩᱱᱩᱢ ᱥᱟᱥᱟᱝ ᱮ ᱚᱡᱚᱜ ᱟᱭᱟ᱾ ᱠᱟᱹᱴᱤᱡ ᱱᱟᱦᱟᱜ ᱟᱸᱡᱚᱢ ᱯᱮ, ᱪᱮᱠᱟᱛᱮ ᱱᱚᱛᱮᱱᱟᱜ ᱟᱨ ᱚᱱᱛᱮᱱᱟᱜ ᱠᱟᱹᱴᱤᱡ ᱱᱟᱦᱟᱜ ᱛᱟᱭᱚᱢ ᱢᱟᱲᱟᱝᱚᱜᱼᱟ᱾ ᱟᱫᱚ ᱮᱱᱛᱮ ᱨᱮᱦᱚᱸ ᱢᱟᱲᱟᱝ ᱟᱸᱡᱚᱢ ᱯᱩᱨᱟᱹᱣ ᱞᱮᱯᱮ᱾ ᱟᱫᱚ ᱚᱱᱮ ᱡᱮ ᱩᱢ ᱯᱷᱩᱨᱪᱟᱹ ᱠᱮᱫᱮ ᱛᱮ ᱥᱩᱱᱩᱢ ᱥᱟᱥᱟᱝ ᱮ ᱡᱚᱫᱟᱜ ᱠᱮᱭᱟ᱾ ᱡᱚᱫᱟᱜ ᱠᱮᱫ ᱯᱚᱨᱮ ᱫᱚ ᱪᱮᱫ ᱮ ᱪᱤᱠᱟᱹᱭᱟ? ᱚᱱᱮ ᱡᱟᱦᱟᱱᱟᱜ ᱥᱟᱥᱟᱝ ᱯᱷᱩᱲᱩᱜ ᱛᱟᱭ ᱛᱟᱦᱮᱸ ᱫᱚ, ᱚᱱᱟ ᱥᱟᱥᱟᱝ ᱯᱷᱩᱲᱩᱜ ᱛᱮᱫᱚ ᱚᱱᱟ ᱛᱚᱛᱠᱟ ᱯᱟᱥᱴᱟ ᱨᱮ ᱴᱩᱯᱨᱤᱭᱟ ᱩᱱᱤ ᱜᱤᱫᱽᱨᱟᱹ᱾ ᱟᱨ ᱯᱮ ᱫᱷᱟᱣ ᱱᱚᱣᱟ ᱛᱤ ᱛᱟᱞᱠᱷᱟ ᱛᱮ ᱛᱷᱟᱯᱚ ᱧᱚᱜᱮᱭᱟ᱾ ᱢᱟᱱᱮ ᱵᱚᱦᱚᱜ ᱛᱟᱭ ᱟᱞᱚ ᱪᱩᱭᱞᱟᱹᱜ ᱢᱟ ᱢᱮᱱᱛᱮ, ᱢᱟᱱᱮ ᱜᱩᱞᱟᱹᱭ ᱛᱮ ᱛᱟᱦᱮᱸ ᱢᱟ᱾ ᱩᱱ ᱚᱠᱛᱚ ᱨᱮᱜᱮ ᱩᱱᱤ ᱱᱟᱹᱯᱤᱛ ᱫᱚ ᱪᱮᱫ ᱮ ᱪᱮᱠᱟ, ᱚᱱᱮ ᱢᱟᱱᱮ ᱫᱷᱟᱹᱭ ᱵᱩᱰᱷᱤ ᱫᱚ ᱪᱮᱫ ᱮ ᱪᱮᱠᱟ, ᱚᱱᱟ ᱢᱤᱫᱴᱮᱱ ᱨᱟᱹᱥᱩᱱ ᱢᱟᱱᱮ ᱛᱚᱜᱚᱡ ᱧᱚᱜ ᱠᱟᱜ, ᱟᱨ ᱚᱱᱟ ᱛᱚᱜᱚᱡ ᱨᱟᱹᱥᱩᱱ ᱜᱮ ᱞᱩᱛᱩᱨ ᱨᱮ ᱚᱝ ᱟᱭ, ᱵᱟᱱᱟᱨ ᱞᱩᱛᱩᱨ ᱨᱮ ᱚᱝ ᱟᱭ ᱟᱨ ᱢᱚᱪᱟ ᱨᱮ ᱚᱝ᱾ ᱱᱚᱜᱼᱚ ᱱᱚᱝᱠᱟ ᱠᱟᱹᱢᱤ ᱦᱩᱭᱮᱱ ᱛᱟᱭᱚᱢ ᱫᱚ ᱩᱱᱤ ᱫᱷᱟᱹᱭ ᱵᱩᱰᱷᱤ ᱫᱚ ᱪᱮᱫ ᱮ ᱪᱮᱠᱟᱭᱟ? ᱩᱱᱤ ᱜᱤᱫᱽᱨᱟᱹ ᱫᱚ ᱟᱠᱚ ᱚᱲᱟᱜ ᱦᱚᱲᱮ ᱮᱢᱟ ᱠᱚᱣᱟ, ᱩᱢ ᱯᱷᱩᱨᱪᱟᱹ ᱠᱟᱛᱮ᱾ ᱟᱠᱚ ᱚᱲᱟᱜ ᱦᱚᱲ ᱡᱟᱦᱟᱸ ᱛᱤᱱ ᱨᱮ ᱮᱢᱟ ᱠᱚᱣᱟᱭ, ᱦᱩᱭ ᱫᱟᱲᱮᱭᱟᱜᱼᱟ ᱟᱡ ᱡᱟᱶᱟᱭ ᱮᱢᱟᱭᱟ, ᱦᱩᱭ ᱫᱟᱲᱮᱭᱟᱜᱼᱟ ᱟᱡ ᱟᱭᱳ ᱠᱟᱱᱟ ᱛᱚᱣᱟᱭ ᱮᱢᱟ ᱠᱚᱣᱟ᱾ ᱩᱱ ᱡᱚᱦᱚᱜ ᱫᱚ ᱚᱱᱟ ᱯᱮᱭᱟ ᱟᱛᱱᱟᱜ ᱥᱟᱠᱟᱢ ᱛᱟᱦᱮᱱᱟ, ᱟᱨ ᱚᱱᱟ ᱯᱮᱭᱟ ᱟᱛᱱᱟᱜ ᱥᱟᱠᱟᱢ ᱞᱟᱛᱟᱨ ᱨᱮ ᱢᱤᱫᱴᱮᱱ ᱜᱟᱢᱪᱷᱟ ᱛᱟᱦᱮᱱ ᱠᱷᱟᱱ ᱱᱟᱯᱟᱭᱟ, ᱚᱱᱟᱨᱮ ᱩᱱᱤ ᱜᱤᱫᱽᱨᱟᱹ ᱫᱚᱠᱚ ᱟᱛᱟᱝ ᱮᱭᱟ᱾ ᱟᱛᱟᱝ ᱠᱟᱛᱮ ᱩᱱᱤ ᱫᱚᱠᱚ ᱤᱫᱤᱭᱟ᱾ ᱟᱨ ᱟᱡ ᱟᱭᱳ ᱤᱱᱟᱹ ᱛᱟᱭᱚᱢ ᱫᱚᱠᱚ ᱩᱢᱮᱭᱟ᱾ ᱡᱟᱦᱟᱸ ᱜᱤᱫᱽᱨᱟᱹ ᱟᱡ ᱟᱭᱳ ᱛᱟᱦᱮᱱᱟ, ᱩᱱᱤ ᱚᱸᱰᱮ ᱜᱮ ᱩᱢᱮᱭᱟ᱾ ᱚᱱᱠᱟᱛᱮ ᱩᱱᱤ ᱦᱚᱸ ᱥᱩᱱᱩᱢ ᱥᱟᱥᱟᱝ ᱮ ᱚᱡᱚᱜ ᱟᱭᱟ᱾ ᱟᱨ ᱚᱱᱟ ᱡᱟᱦᱟᱸ ᱛᱟᱭ ᱵᱟᱸᱫᱮ ᱠᱟᱜ ᱥᱟᱹᱲᱤ ᱠᱚ ᱚᱸᱰᱮ ᱫᱚᱦᱚᱭᱟ᱾ ᱟᱨ ᱡᱟᱦᱟᱸ ᱥᱚ ᱥᱤᱬᱤᱡ ᱨᱮᱱ ᱥᱟᱹᱲᱤ ᱠᱚᱦᱚᱸ ᱚᱱᱟ ᱠᱚ ᱤᱫᱤ ᱠᱟᱛᱮ ᱛᱟᱭᱚᱢ ᱩᱱᱤ ᱫᱚ ᱥᱚᱵᱚᱫ ᱯᱩᱡᱟᱹ ᱠᱟᱱᱟ᱾ ᱱᱚᱜᱼᱚ ᱱᱚᱣᱟ ᱠᱟᱹᱢᱤ ᱠᱚ ᱦᱩᱭᱮᱱ ᱛᱟᱭᱚᱢ ᱫᱚ ᱱᱩᱠᱩ ᱚᱱᱮ ᱡᱮ ᱢᱟᱲᱟᱝ ᱨᱮᱠᱚ ᱥᱟᱯᱲᱟᱣ ᱞᱮᱱ ᱥᱟᱢᱟᱱ ᱠᱚ, ᱚᱱᱟ ᱠᱚᱠᱚ ᱚᱰᱚᱠᱟ᱾ ᱟᱫᱚ ᱩᱱᱤ ᱫᱷᱟᱹᱭ ᱵᱩᱰᱷᱤ ᱫᱚ ᱪᱮᱫ ᱮ ᱪᱤᱠᱟᱹᱭᱟ? ᱚᱱᱟ ᱡᱮ ᱥᱩᱛᱟᱹᱢ ᱯᱮ ᱠᱤᱭᱟᱹ ᱰᱚᱨᱟᱭ ᱵᱮᱱᱟᱣᱟ, ᱟᱨ ᱚᱱᱟ ᱥᱩᱛᱟᱹᱢ ᱫᱚ ᱚᱱᱟ ᱜᱩᱸᱰᱟᱹ ᱥᱟᱥᱟᱝ ᱨᱮ ᱜᱟᱜ ᱠᱟᱜᱼᱟ ᱟᱨᱮ ᱫᱚᱦᱚ ᱠᱟᱜᱼᱟ᱾ ᱟᱨ ᱢᱤᱫ ᱠᱤᱭᱟᱹ ᱥᱩᱛᱟᱹᱢ ᱫᱚ ᱚᱱᱟ ᱩᱜᱽᱞᱤ ᱥᱟᱨ ᱡᱟᱦᱟᱸ ᱛᱟᱦᱮᱸ ᱫᱚ, ᱚᱱᱟ ᱩᱜᱽᱞᱤ ᱥᱟᱨ ᱨᱮ ᱵᱮᱫᱷᱟᱣ ᱮ ᱵᱮᱫᱷᱟᱣᱟ᱾ ᱚᱱᱟ ᱠᱚ ᱦᱩᱭᱮᱱ ᱛᱟᱭᱚᱢ ᱫᱚ ᱩᱱᱤ ᱜᱤᱫᱽᱨᱟᱹ ᱟᱡ ᱵᱟᱵᱟ ᱟᱨ ᱱᱩᱠᱩ ᱡᱟᱦᱟᱸ ᱚᱲᱟᱜ ᱦᱚᱲ ᱠᱚ ᱛᱟᱦᱮᱱᱟ, ᱜᱤᱫᱽᱨᱟᱹ ᱟᱡ ᱵᱟᱵᱟ ᱫᱚ ᱪᱮᱫ ᱞᱮᱠᱟ, ᱩᱱᱤ ᱫᱚ ᱯᱮᱭᱟ ᱯᱷᱩᱲᱩᱜ ᱨᱮ ᱥᱩᱱᱩᱢᱮ ᱥᱮᱯᱮᱧᱟ ᱟᱨ ᱩᱢᱩᱜ ᱜᱷᱟᱴ ᱠᱚ ᱥᱮᱱᱚᱜᱼᱟ᱾ ᱟᱨ ᱠᱩᱲᱤ ᱠᱚᱦᱚᱸ ᱚᱱᱠᱟ ᱜᱮ ᱢᱟᱹᱡᱷᱤ ᱵᱩᱲᱦᱤ ᱛᱟᱦᱮᱱᱟ, ᱟᱨ ᱵᱟᱝᱠᱷᱟᱱ ᱫᱚ ᱩᱱᱤ ᱡᱟᱦᱟᱸ ᱥᱟᱥᱟᱝ ᱠᱚᱴᱮᱡᱤᱡ ᱨᱮᱦᱚᱸ ᱩᱱᱤ ᱦᱚᱸ ᱯᱮᱭᱟ ᱯᱷᱩᱲᱩᱜ ᱨᱮ ᱥᱟᱥᱟᱝ ᱮ ᱥᱟᱵ ᱛᱮ ᱩᱢᱩᱜ ᱮ ᱤᱫᱤ ᱠᱚᱣᱟ᱾ ᱟᱨ ᱫᱷᱟᱹᱭ ᱵᱩᱰᱷᱤ ᱫᱚ ᱟᱡᱟᱜ ᱥᱟᱢᱟᱱ ᱡᱟᱦᱟᱸ ᱚᱱᱟ ᱯᱷᱩᱲᱩᱜ ᱡᱟᱦᱟᱸ ᱚᱱᱮ ᱦᱚᱭᱚ ᱞᱮᱱ ᱯᱷᱩᱲᱩᱜ ᱠᱚ ᱟᱨ ᱩᱜᱽᱞᱤ ᱥᱟᱨ ᱠᱚ ᱟᱨ ᱨᱩᱠᱷᱟᱹ ᱥᱤᱸᱫᱩᱨ ᱢᱤᱫ ᱥᱟᱨᱡᱚᱢ ᱥᱟᱠᱟᱢ ᱨᱮ ᱨᱮᱫ ᱠᱟᱛᱮ ᱤᱫᱤ ᱛᱟᱨᱟᱭᱟ᱾ ᱚᱱᱟ ᱫᱚ ᱚᱠᱟ ᱛᱮᱠᱚ ᱪᱟᱞᱟᱜᱼᱟ? ᱫᱟᱜ ᱜᱷᱟᱴ ᱠᱚ ᱪᱟᱞᱟᱜᱼᱟ᱾ ᱡᱚᱠᱷᱚᱱ ᱫᱟᱜ ᱜᱷᱟᱴ ᱠᱚ ᱪᱟᱞᱟᱜᱼᱟ, ᱩᱱ ᱡᱚᱦᱚᱜ ᱜᱮ ᱩᱱᱤ ᱫᱷᱟᱹᱭ ᱵᱩᱲᱦᱤ ᱡᱟᱦᱟᱸᱭ ᱠᱚ ᱢᱮᱛᱟᱭ ᱠᱟᱱᱟ ᱞᱤᱯᱤ ᱵᱩᱲᱦᱤ, ᱚᱱᱟ ᱩᱜᱽᱞᱤ ᱥᱟᱨ ᱫᱚ ᱵᱟᱨ ᱛᱤ ᱛᱮ ᱥᱟᱵ ᱠᱟᱛᱮ ᱪᱟᱸᱵᱚᱨ ᱟᱠᱟᱫ ᱥᱮ ᱥᱟᱢᱟᱝ ᱠᱟᱛᱮ ᱫᱷᱚᱨᱢᱚ ᱧᱩᱛᱩᱢ ᱛᱮ ᱡᱟᱦᱟᱸᱭ ᱥᱤᱨᱡᱚᱱᱤᱭᱟᱹ, ᱩᱱᱤ ᱧᱩᱛᱩᱢ ᱛᱮᱜᱮ ᱩᱱᱤ ᱵᱟᱠᱷᱮᱲᱟᱭ ᱱᱚᱰᱮ ᱡᱮ ᱱᱩᱭ ᱜᱤᱫᱽᱨᱟᱹ ᱵᱟᱠᱷᱨᱟ ᱛᱮᱦᱮᱧ ᱱᱚᱜᱼᱚᱭ ᱠᱷᱟᱴ ᱞᱮ ᱠᱤᱨᱤᱧᱟ, ᱱᱩᱭ ᱜᱤᱫᱽᱨᱟᱹ ᱱᱟᱭᱛᱮ ᱱᱟᱯᱟᱭ ᱛᱮ ᱦᱟᱨᱟ ᱠᱚ ᱵᱩᱨᱩ ᱠᱚᱜ ᱢᱟᱭ, ᱢᱟᱱᱮ ᱚᱱᱟ ᱠᱚ ᱚᱸᱰᱮ ᱵᱟᱠᱷᱮᱲᱟ᱾ ᱵᱟᱠᱷᱮᱲ ᱠᱟᱛᱮ ᱚᱱᱟ ᱩᱜᱽᱞᱤ ᱫᱚ ᱚᱱᱟ ᱫᱟᱜ ᱜᱷᱟᱴ ᱨᱮ ᱵᱤᱫᱟ᱾ ᱵᱤᱫ ᱠᱮᱫ ᱛᱟᱭᱚᱢ ᱚᱱᱟ ᱡᱟᱦᱟᱸ ᱯᱷᱩᱲᱩᱜ ᱠᱚ ᱤᱫᱤ ᱠᱟᱜ ᱫᱚ, ᱚᱱᱟ ᱫᱚ ᱚᱱᱟ ᱫᱟᱜ ᱨᱮᱜᱮ ᱵᱚᱦᱮᱞ ᱠᱟᱜᱼᱟ᱾ ᱵᱚᱦᱮᱞ ᱠᱮᱫ ᱛᱟᱭᱚᱢ ᱛᱤ ᱛᱮᱠᱚ ᱟᱹᱨᱩᱵ ᱯᱷᱩᱨᱪᱟᱹᱜᱼᱟ᱾ ᱟᱹᱨᱩᱵ ᱯᱷᱩᱨᱪᱟᱹ ᱠᱟᱛᱮ ᱫᱚ ᱚᱱᱟ ᱡᱮ ᱨᱚᱠᱷᱟ ᱥᱤᱸᱫᱩᱨ ᱛᱟᱦᱮᱸ ᱫᱚ, ᱨᱩᱯᱟᱹ ᱥᱤᱸᱫᱩᱨ, ᱚᱱᱟ ᱫᱚ ᱟᱨᱦᱚᱸ ᱩᱱᱤ ᱧᱩᱛᱩᱢ ᱛᱮᱜᱮ ᱱᱚᱣᱟ ᱯᱮ ᱠᱟᱹᱴᱩᱵ ᱛᱮᱜᱮ ᱚᱸᱰᱮ ᱵᱚᱸᱜᱟᱭᱟ᱾ ᱵᱚᱸᱜᱟ ᱠᱮᱫ ᱠᱷᱟᱱ ᱫᱚ ᱚᱱᱟ ᱠᱷᱟᱴ ᱠᱤᱨᱤᱧ ᱦᱩᱭᱱᱟ, ᱩᱱᱤ ᱧᱩᱛᱩᱢ ᱛᱮ ᱠᱷᱟᱴ ᱠᱤᱨᱤᱧ ᱦᱩᱭᱱᱟ᱾ ᱟᱫᱚ ᱡᱚᱛᱚ ᱦᱚᱲ ᱠᱚ ᱩᱢᱩᱜᱼᱟ᱾ ᱩᱢᱮᱱ ᱯᱚᱨᱮ ᱥᱩᱱᱩᱢ ᱥᱟᱥᱟᱝ ᱠᱚ ᱚᱡᱚᱜᱚᱜᱼᱟ᱾ ᱟᱨ ᱠᱚᱲᱟ ᱠᱚᱦᱚᱸ ᱚᱱᱠᱟ ᱜᱮ, ᱚᱱᱮ ᱫᱚ ᱯᱮᱭᱟ ᱯᱷᱩᱲᱩᱜ ᱠᱚ ᱤᱫᱤ ᱠᱟᱱ ᱫᱚ, ᱢᱤᱫᱴᱮᱱ ᱫᱚ ᱱᱟᱭᱠᱮ ᱵᱟᱠᱷᱨᱟ, ᱟᱨ ᱢᱤᱫᱴᱮᱱ ᱫᱚ ᱢᱟᱹᱡᱷᱤ ᱠᱚ ᱵᱟ ᱯᱮᱲᱟ ᱦᱚᱲ ᱠᱚ ᱵᱟᱠᱷᱨᱟ, ᱟᱨ ᱢᱤᱫᱴᱮᱱ ᱫᱚ ᱟᱠᱚ ᱚᱲᱟᱜ ᱦᱚᱲ ᱵᱟᱠᱷᱨᱟ᱾ ᱚᱱᱠᱟ ᱜᱮ ᱱᱚᱰᱮ ᱟᱭᱳ ᱦᱚᱲ ᱠᱚ ᱵᱟᱠᱷᱨᱟ ᱦᱚᱸ ᱢᱤᱫᱴᱮᱱ ᱫᱚ ᱢᱟᱱᱮ ᱱᱩᱭ ᱞᱤᱯᱤ ᱵᱩᱲᱦᱤ ᱵᱟᱠᱷᱨᱟ, ᱟᱨ ᱢᱤᱫᱴᱮᱱ ᱫᱚ ᱟᱹᱛᱩ ᱦᱚᱲ ᱵᱟᱠᱷᱨᱟ᱾ ᱚᱱᱠᱟ ᱚᱸᱰᱮ ᱟᱠᱚ ᱩᱢ ᱦᱩᱭ ᱠᱟᱛᱮ ᱛᱟᱭᱚᱢ ᱫᱚᱠᱚ ᱦᱤᱡᱩᱜᱼᱟ᱾ ᱦᱮᱡ ᱮᱱ ᱛᱟᱭᱚᱢ ᱪᱷᱩᱛ ᱯᱷᱮᱲᱟᱣ ᱠᱟᱹᱢᱤ ᱛᱟᱭᱚᱢ ᱫᱚ ᱮᱦᱚᱵᱚᱜᱼᱟ᱾ ᱦᱮᱡ ᱮᱱ ᱛᱟᱭᱚᱢ ᱫᱚ ᱚᱱᱮ ᱩᱢ ᱜᱷᱟᱴ ᱠᱷᱚᱱ ᱠᱚ ᱦᱮᱡ ᱮᱱ ᱠᱷᱟᱱ ᱩᱱᱤ ᱞᱤᱯᱤ ᱵᱩᱲᱦᱤ ᱫᱚ ᱪᱮᱫ ᱮ ᱪᱮᱠᱟ, ᱚᱱᱮ ᱡᱮ ᱯᱮ ᱠᱤᱭᱟᱹ ᱰᱚᱨᱟ ᱥᱩᱛᱟᱹᱢ ᱮ ᱵᱮᱱᱟᱣ ᱠᱟᱜ ᱫᱚ, ᱚᱱᱟᱛᱮ ᱩᱱᱤ ᱜᱤᱫᱽᱨᱟᱹᱭ ᱰᱚᱨᱟᱭᱮᱭᱟ᱾ ᱟᱨ ᱚᱱᱮ ᱩᱜᱽᱞᱤ ᱚᱸᱰᱮ ᱠᱷᱚᱱ ᱟᱹᱨᱩᱵ ᱠᱟᱛᱮ ᱟᱹᱜᱩ ᱠᱟᱜ ᱫᱚᱭ, ᱚᱱᱟ ᱫᱚ ᱚᱱᱟ ᱟᱡᱟᱜ ᱯᱟᱨᱠᱚᱢ ᱨᱮᱭᱟᱜ ᱵᱚᱦᱚᱜ ᱥᱮᱫ ᱨᱮ ᱫᱚᱦᱚᱭᱟ᱾ ᱩᱜᱽᱞᱤ ᱯᱟᱨᱠᱚᱢ ᱥᱮᱫ ᱨᱮ ᱫᱚᱦᱚ ᱠᱮᱜᱼᱟ ᱟᱨ ᱚᱱᱟ ᱯᱮ ᱠᱤᱭᱟᱹ ᱥᱩᱛᱟᱹᱢ ᱰᱚᱨᱟ ᱛᱮ ᱰᱚᱨᱟ ᱠᱟᱜ ᱜᱮᱭᱟ᱾ ᱤᱱᱟᱹ ᱛᱟᱭᱚᱢ ᱫᱚ ᱚᱱᱮ ᱦᱚᱞᱚᱝ ᱡᱟᱦᱟᱸᱭ ᱨᱤᱫ ᱞᱮᱫ ᱫᱚ, ᱚᱱᱟ ᱦᱚᱞᱚᱝ ᱵᱟᱨᱭᱟ ᱯᱷᱩᱲᱩᱜ ᱨᱮᱠᱚ ᱵᱷᱟᱜᱟ᱾ ᱚᱱᱟ ᱡᱟᱦᱟᱸ ᱦᱚᱞᱚᱝ ᱮ ᱨᱤᱫ ᱠᱟᱜ ᱫᱚ ᱟᱫᱣᱟᱱᱟᱜ, ᱚᱱᱟ ᱫᱚ ᱯᱮ ᱵᱷᱟᱜᱽ ᱦᱩᱭᱩᱜᱼᱟ᱾ ᱯᱮ ᱵᱷᱟᱜᱽ ᱠᱷᱚᱱ ᱢᱤᱫ ᱵᱷᱟᱜᱽ ᱫᱚᱠᱚ ᱯᱤᱴᱷᱟᱹᱭᱟ, ᱟᱨ ᱵᱟᱨ ᱵᱷᱟᱜᱽ ᱫᱚ ᱚᱱᱟ ᱫᱚᱠᱚ ᱦᱚᱞᱚᱝ ᱫᱟᱜ ᱠᱚ ᱵᱮᱱᱟᱣᱟ, ᱠᱚᱲᱟ ᱵᱟᱠᱷᱨᱟ ᱢᱤᱫᱴᱮᱱ ᱟᱨ ᱠᱩᱲᱤ ᱵᱟᱠᱷᱨᱟ ᱢᱤᱫᱴᱮᱱ᱾ ᱚᱱᱮ ᱫᱚ ᱜᱤᱫᱽᱨᱟᱹ ᱰᱚᱨᱟ ᱦᱩᱭ ᱠᱮᱫᱮ ᱛᱟᱭᱚᱢ ᱫᱚ ᱢᱤᱫᱴᱮᱱ ᱯᱷᱩᱲᱩᱜ ᱮ ᱥᱟᱵᱟ, ᱚᱱᱟ ᱜᱤᱫᱽᱨᱟᱹ ᱦᱟᱜ ᱯᱩᱱᱭᱟᱹ ᱠᱚᱴᱷᱮ ᱨᱮ ᱢᱟᱲᱟᱝ ᱮ ᱡᱟᱹᱛᱤᱭᱟ, ᱡᱟᱹᱛᱤ ᱠᱮᱫ ᱯᱚᱨᱮ ᱜᱚᱴᱟ ᱚᱲᱟᱜ ᱮ ᱡᱟᱹᱛᱤᱭᱟ, ᱜᱚᱴᱟ ᱚᱲᱟᱜ ᱮ ᱡᱟᱹᱛᱤ ᱠᱮᱫ ᱛᱟᱭᱚᱢ ᱜᱤᱫᱽᱨᱟᱹ ᱦᱟᱜ ᱚᱱᱟ ᱦᱚᱴᱚᱜ ᱨᱮ ᱡᱟᱹᱛᱤᱭᱟ, ᱟᱨ ᱤᱱᱟᱹ ᱛᱟᱭᱚᱢ ᱫᱚ ᱟᱡ ᱟᱭᱳᱣᱟᱜ ᱦᱚᱴᱚᱜ ᱨᱮ ᱡᱟᱹᱛᱤᱭᱟ᱾ ᱤᱱᱟᱹ ᱛᱟᱭᱚᱢ ᱡᱩᱫᱤ ᱠᱚᱲᱟ ᱜᱤᱫᱽᱨᱟᱹᱭ ᱦᱩᱭ ᱠᱚᱜᱼᱟ, ᱮᱱᱠᱷᱟᱱ ᱚᱱᱟ ᱯᱷᱩᱲᱩᱜ ᱛᱮᱜᱮ ᱢᱟᱹᱡᱷᱤ ᱦᱟᱲᱟᱢ ᱴᱷᱮᱱ ᱠᱷᱚᱱᱮ ᱮᱦᱚᱵᱟ, ᱡᱚᱛᱚ ᱠᱚᱲᱟ ᱚᱱᱟ ᱛᱮᱠᱚ ᱯᱩᱨᱟᱹᱜᱼᱟ᱾ ᱟᱨ ᱡᱟᱦᱟᱸ ᱟᱨ ᱢᱤᱫᱴᱮᱱ ᱯᱷᱩᱲᱩᱜ ᱛᱟᱦᱮᱱᱟ, ᱚᱱᱟ ᱛᱮᱫᱚ ᱢᱟᱹᱡᱷᱤ ᱟᱭᱳ ᱴᱷᱮᱱ ᱠᱷᱚᱱ ᱮᱦᱚᱵ ᱠᱟᱛᱮ ᱟᱨ ᱡᱚᱛᱚ ᱠᱩᱲᱤ ᱠᱚ ᱟᱨ ᱜᱤᱫᱽᱨᱟᱹ ᱠᱚ ᱚᱱᱟ ᱛᱮᱠᱚ ᱪᱟᱞᱟᱜᱼᱟ᱾ ᱡᱩᱫᱤ ᱠᱩᱲᱤ ᱜᱤᱫᱽᱨᱟᱹ ᱦᱩᱭ ᱠᱚᱜᱼᱟ, ᱮᱱᱠᱷᱟᱱ ᱫᱚ ᱢᱟᱹᱡᱷᱤ ᱟᱭᱳ ᱴᱷᱮᱱ ᱠᱷᱚᱱ ᱮᱦᱚᱵᱚᱜᱼᱟ᱾ ᱡᱩᱫᱤ ᱠᱚᱲᱟ ᱜᱤᱫᱽᱨᱟᱹ ᱦᱩᱭ ᱠᱚᱜᱼᱟ, ᱮᱱᱠᱷᱟᱱ ᱢᱟᱹᱡᱷᱤ ᱵᱟᱵᱟ ᱴᱷᱮᱱ ᱠᱷᱚᱱ᱾ ᱱᱚᱜᱼᱚ ᱱᱚᱝᱠᱟ ᱱᱚᱣᱟ ᱠᱟᱹᱢᱤ ᱦᱚᱨᱟ ᱦᱩᱭᱮᱱ ᱛᱟᱭᱚᱢ, ᱚᱱᱮ ᱡᱟᱦᱟᱸ ᱯᱤᱴᱷᱟᱹ ᱢᱤᱫᱴᱟᱝ ᱢᱟᱱᱮ ᱵᱮᱱᱟᱣᱟ, ᱵᱟᱨᱭᱟ ᱠᱚ ᱵᱮᱱᱟᱣᱟ᱾ ᱚᱱᱟ ᱫᱚ ᱮᱱᱟᱝ ᱞᱤᱧ ᱢᱮᱱᱮᱫ ᱛᱟᱦᱮᱸᱫ, ᱯᱩᱱᱭᱟᱹ ᱯᱩᱱᱭᱟᱹ ᱥᱟᱠᱟᱢ ᱫᱚᱨᱠᱟᱨᱟ, ᱟᱨ ᱵᱟᱝᱠᱷᱟᱱ ᱫᱚ ᱥᱟᱨᱡᱚᱢ ᱥᱟᱠᱟᱢ ᱛᱮᱜᱮ ᱚᱱᱟ ᱫᱚᱠᱚ ᱵᱮᱱᱟᱣᱟ᱾ ᱚᱱᱟ ᱵᱟᱨᱭᱟ ᱯᱤᱴᱷᱟᱹ ᱵᱮᱱᱟᱣ ᱦᱩᱭ ᱠᱟᱜ ᱠᱷᱟᱱ ᱫᱚᱠᱚ, ᱛᱟᱭᱚᱢ ᱩᱱᱤ ᱫᱷᱟᱹᱭ ᱵᱩᱲᱦᱤ ᱫᱚ ᱪᱮᱫ ᱮ ᱪᱮᱠᱟ? ᱞᱩᱛᱩᱨ ᱨᱮ ᱥᱮᱠᱟᱣᱮᱭᱟ᱾ ᱱᱚᱣᱟ ᱯᱟᱥᱴᱟᱭ ᱥᱮᱠᱟᱣᱮᱭᱟ, ᱟᱨ ᱡᱚᱵᱷᱟ ᱠᱚᱨᱮ ᱥᱮᱠᱟᱣᱮᱭᱟ, ᱴᱷᱤᱴᱲᱟᱹᱜ ᱠᱚᱨᱮ ᱥᱮᱠᱟᱣᱮᱭᱟ, ᱦᱚᱯᱟ ᱠᱚᱨᱮ ᱥᱮᱠᱟᱣᱮᱭᱟ᱾ ᱚᱱᱟᱛᱮ ᱜᱤᱫᱽᱨᱟᱹ ᱠᱟᱹᱴᱤᱡ ᱮ ᱠᱮᱴᱮᱡ ᱧᱚᱜᱚᱜᱼᱟ, ᱢᱟᱱᱮ ᱟᱞᱚᱭ ᱤᱭᱟᱹᱜ ᱢᱟ ᱢᱮᱱᱛᱮ᱾ ᱟᱫᱚ ᱱᱚᱜᱼᱚ ᱱᱚᱝᱠᱟ ᱚᱱᱟ ᱪᱷᱩᱛ ᱯᱷᱮᱲᱟᱣ ᱠᱟᱹᱢᱤ ᱚᱠᱛᱚ ᱨᱮ ᱱᱚᱣᱟ ᱠᱚ ᱦᱩᱭᱩᱜᱼᱟ᱾ ᱱᱚᱣᱟ ᱪᱷᱩᱛ ᱯᱷᱮᱲᱟᱣ ᱠᱟᱹᱢᱤ ᱚᱠᱛᱚ ᱨᱮᱜᱮ ᱟᱫᱚ ᱩᱱᱤ ᱱᱚᱣᱟ ᱠᱚ ᱪᱟᱵᱟᱭᱮᱱ ᱠᱷᱟᱱ ᱪᱮᱫ ᱠᱚ ᱪᱤᱠᱟᱹᱭᱟ ᱠᱚ ᱵᱟᱲᱟᱭᱟ? ᱪᱷᱩᱛ ᱯᱷᱮᱲᱟᱣ ᱢᱟ ᱦᱩᱭᱮᱱᱟ, ᱟᱫᱚ ᱠᱚ ᱡᱟᱹᱛᱤ ᱧᱚᱜᱚᱜᱼᱟ᱾ ᱟᱨ ᱡᱟᱹᱛᱤ ᱪᱮᱫ ᱞᱮᱠᱟ ᱠᱤᱱ ᱡᱟᱹᱛᱤᱜᱼᱟ? ᱟᱫᱚ ᱚᱱᱮ ᱩᱱᱤ ᱡᱟᱦᱟᱸᱭ ᱜᱤᱫᱽᱨᱟᱹ ᱟᱭᱳ ᱠᱚᱲᱟ, ᱩᱱᱤ ᱫᱚ ᱡᱚᱡᱚᱢ ᱛᱤ ᱛᱮ ᱜᱤᱫᱽᱨᱟᱹᱭ ᱦᱮᱵᱮᱭᱟ, ᱟᱨ ᱞᱮᱸᱜᱟ ᱛᱤ ᱛᱮᱫᱚ ᱩᱱᱤ ᱫᱷᱟᱹᱭ ᱵᱩᱲᱦᱤ ᱫᱚ ᱢᱤᱫᱴᱮᱱ ᱛᱩᱞᱥᱤ ᱥᱟᱠᱟᱢᱮ ᱥᱟᱵ ᱟᱭᱟ᱾ ᱚᱱᱟ ᱛᱩᱞᱥᱤ ᱥᱟᱠᱟᱢ ᱡᱚᱠᱷᱚᱱᱮ ᱥᱟᱵ ᱟᱭᱟ, ᱚᱱᱟ ᱛᱩᱞᱥᱤ ᱥᱟᱠᱟᱢ ᱨᱮᱫᱚ ᱚᱱᱟ ᱜᱩᱨᱤᱡ ᱠᱟᱹᱴᱤᱡ ᱠᱟᱹᱴᱤᱡ ᱮ ᱫᱩᱞᱟ᱾ ᱢᱤᱫ ᱫᱷᱟᱣ ᱜᱩᱨᱤᱡ ᱮ ᱫᱩᱞᱟ, ᱟᱫᱚ ᱚᱱᱟ ᱫᱚ ᱩᱱᱤ ᱜᱤᱫᱽᱨᱟᱹ ᱦᱟᱜ ᱵᱚᱦᱚᱜ ᱥᱮᱫ ᱛᱮ ᱟᱹᱜᱩᱭ ᱛᱮ ᱟᱡᱟᱜ ᱱᱚᱣᱟ ᱢᱚᱞᱚᱝ ᱥᱮᱫ ᱛᱮ ᱯᱟᱹᱪᱷᱞᱟᱹ ᱤᱫᱤ᱾ ᱟᱨᱦᱚᱸ ᱱᱚᱛᱮ ᱨᱮ ᱫᱚᱦᱚᱭᱟ, ᱩᱱᱤ ᱫᱷᱟᱹᱭ ᱵᱩᱲᱦᱤ ᱟᱨᱦᱚᱸ ᱚᱸᱰᱮ ᱫᱩᱞ ᱧᱚᱜᱟ, ᱜᱤᱫᱽᱨᱟᱹ ᱵᱚᱦᱚᱜ ᱥᱮᱫ ᱛᱮ ᱟᱹᱜᱩᱭᱟ, ᱱᱚᱝᱠᱟᱛᱮ ᱟᱨᱦᱚᱸ ᱯᱟᱹᱪᱷᱞᱟᱹ ᱤᱫᱤ᱾ ᱚᱱᱠᱟ ᱯᱮ ᱫᱷᱟᱣ ᱦᱩᱭᱩᱜᱼᱟ, ᱚᱱᱟ ᱫᱚ ᱜᱩᱨᱤᱡ ᱛᱮ ᱠᱤᱱ ᱡᱟᱹᱛᱤᱜᱼᱟ᱾ ᱤᱱᱟᱹ ᱛᱟᱭᱚᱢ ᱫᱚ ᱚᱱᱟ ᱫᱟᱜ ᱛᱮᱠᱤᱱ ᱡᱟᱹᱛᱤᱜᱼᱟ᱾ ᱫᱟᱜ ᱛᱮᱫᱚ ᱪᱮᱫ ᱞᱮᱠᱟ ᱠᱤᱱ ᱡᱟᱹᱛᱤᱜᱼᱟ? ᱫᱷᱟᱹᱭ ᱵᱩᱲᱦᱤ ᱫᱚ ᱜᱟᱱᱟ ᱨᱮ ᱵᱟᱦᱨᱮ ᱨᱮ ᱛᱟᱦᱮᱱᱟ, ᱟᱨ ᱩᱱᱤ ᱜᱤᱫᱽᱨᱟᱹ ᱟᱭᱳ ᱫᱚ ᱜᱟᱱᱟ ᱨᱮ ᱵᱷᱤᱛᱨᱤ ᱨᱮ ᱛᱟᱦᱮᱱᱟ᱾ ᱟᱨ ᱩᱱᱠᱤᱱ ᱫᱚ ᱵᱟᱹᱠᱤᱱ ᱧᱮᱯᱮᱞᱟ, ᱢᱟᱱᱮ ᱮᱯᱮᱲᱮ ᱮᱯᱮᱲᱮ ᱠᱤᱱ ᱫᱩᱲᱩᱵ ᱠᱚᱜᱼᱟ᱾ ᱫᱷᱟᱹᱭ ᱵᱩᱲᱦᱤ ᱫᱚ ᱥᱤᱫᱷᱟᱹ ᱜᱮ ᱠᱚᱭᱚᱜ ᱠᱟᱜᱼᱟ, ᱩᱱᱤ ᱜᱤᱫᱽᱨᱟᱹ ᱟᱭᱳ ᱫᱚ ᱮᱯᱮᱲᱮ ᱜᱮ ᱫᱩᱲᱩᱵ ᱠᱚᱜᱼᱟ᱾ ᱟᱨ ᱚᱱᱟ ᱫᱟᱜ ᱢᱤᱫ ᱵᱟᱹᱴᱤ ᱠᱚ ᱟᱹᱜᱩᱭᱟ, ᱚᱸᱰᱮ ᱯᱮᱭᱟ ᱪᱩᱴᱩᱞ ᱯᱷᱩᱲᱩᱜ, ᱡᱟᱦᱟᱸ ᱦᱟᱺᱰᱤ ᱵᱚᱸᱜᱟ ᱯᱷᱩᱲᱩᱜ, ᱚᱱᱟ ᱯᱷᱩᱲᱩᱜ ᱛᱮ ᱩᱱᱤ ᱫᱷᱟᱹᱭ ᱵᱩᱲᱦᱤ ᱮᱢᱟᱭᱟ᱾ ᱩᱱᱤ ᱫᱷᱟᱹᱭ ᱵᱩᱲᱦᱤ ᱫᱚ ᱚᱱᱟ ᱫᱩᱣᱟᱹᱨ ᱨᱮ ᱵᱚᱸᱜᱟᱭᱟ, ᱵᱟᱨ ᱫᱷᱟᱣ ᱮ ᱫᱩᱞᱟ᱾ ᱚᱱᱠᱟ ᱜᱮ ᱯᱮᱭᱟ ᱯᱷᱩᱲᱩᱜ ᱡᱟᱛᱮ ᱫᱩᱞᱟ, ᱟᱫᱚ ᱚᱱᱟᱛᱮ ᱩᱱᱤ ᱫᱷᱟᱹᱭ ᱵᱩᱲᱦᱤ ᱫᱚ ᱫᱟᱜ ᱫᱩᱞ ᱵᱩᱲᱦᱤ ᱦᱚᱸ ᱢᱮᱛᱟᱭᱟ᱾ ᱚᱸᱰᱮ ᱠᱷᱚᱱᱟᱜ ᱜᱮ ᱫᱩᱞ ᱠᱟᱛᱮ ᱚᱱᱟ ᱡᱟᱦᱟᱸ ᱯᱷᱩᱲᱩᱜ ᱛᱮᱫᱟᱭ ᱩᱱ ᱫᱚ, ᱚᱱᱟ ᱯᱷᱩᱲᱩᱜ ᱫᱚ ᱟᱫᱚ ᱫᱩᱞ ᱠᱮᱫ ᱠᱷᱟᱱ ᱟᱫᱚ ᱱᱚᱜᱼᱚ ᱱᱚᱣᱟ ᱠᱟᱛᱮ ᱟᱡ ᱚᱱᱟ ᱪᱷᱩᱛ ᱦᱚᱸ ᱯᱷᱮᱨᱟᱣᱮᱱᱟ ᱟᱨ ᱟᱡ ᱦᱚᱸ ᱡᱟᱹᱛᱤ ᱠᱟᱱᱟ᱾ ᱱᱚᱜᱼᱚ ᱱᱚᱝᱠᱟ ᱫᱷᱟᱨᱟ ᱠᱚ ᱠᱟᱹᱢᱤᱭᱟ᱾ ᱤᱱᱟᱹ ᱛᱟᱭᱚᱢ ᱫᱚ ᱚᱱᱮ ᱡᱟᱦᱟᱸ ᱢᱟᱹᱡᱷᱤ ᱵᱟᱠᱷᱟᱱ ᱩᱱᱠᱤᱱ ᱵᱟᱨᱭᱟ ᱱᱟᱹᱯᱤᱛ ᱦᱚᱲ ᱠᱤᱱ ᱛᱟᱦᱮᱸ ᱠᱟᱱ ᱫᱚ ᱟᱨ ᱱᱩᱭ ᱞᱤᱯᱤ ᱵᱩᱲᱦᱤ ᱛᱟᱦᱮᱸ ᱠᱟᱱ ᱫᱚ, ᱩᱱᱤᱭᱟᱜ ᱡᱚᱢ ᱧᱩ ᱠᱟᱛᱷᱟ ᱠᱚ ᱵᱩᱡᱷᱟᱹᱣᱟ᱾ ᱢᱮᱱᱫᱚ ᱥᱮᱫᱟᱭ ᱫᱚ ᱫᱟᱹᱞ ᱫᱟᱠᱟ ᱜᱮ ᱛᱟᱦᱮᱸ ᱠᱟᱱᱟ ᱟᱨ ᱩᱱᱤ ᱠᱚ ᱵᱤᱫᱟᱹᱭᱮᱭᱟ᱾ ᱢᱟᱱᱮ ᱚᱱᱟ ᱫᱚ ᱡᱟᱦᱟᱸ ᱞᱮᱠᱟ ᱦᱟᱸᱜ ᱴᱚᱞᱟ ᱨᱮ ᱜᱟᱞᱢᱟᱨᱟᱣ ᱦᱩᱭ ᱠᱚᱜᱼᱟ, ᱟᱡᱟᱜ ᱠᱩᱲᱟᱹᱭ ᱥᱟᱶᱛᱮ ᱪᱟᱣᱞᱮ, ᱫᱟᱹᱞ, ᱥᱩᱱᱩᱢ, ᱵᱩᱞᱩᱝ, ᱥᱟᱥᱟᱝ, ᱡᱟᱦᱟᱸ ᱛᱤᱱᱟᱹᱜ ᱞᱮᱠ ᱨᱮᱭᱟᱜ ᱢᱮᱱᱟᱜᱼᱟ, ᱚᱱᱟ ᱮᱢ ᱠᱟᱛᱮ ᱤᱱᱟᱹ ᱦᱤᱞᱳᱜ ᱫᱚᱠᱚ ᱵᱤᱫᱟᱹᱭᱮᱭᱟ᱾ ᱱᱚᱜᱼᱚ ᱱᱚᱝᱠᱟ ᱪᱷᱩᱛ ᱯᱷᱮᱲᱟᱣ ᱠᱟᱹᱢᱤ ᱦᱚᱨᱟ ᱦᱩᱭᱩᱜᱼᱟ᱾ ᱪᱷᱩᱛ ᱯᱷᱮᱲᱟᱣ ᱠᱟᱹᱢᱤ ᱦᱚᱨᱟ ᱦᱩᱭᱮᱱ ᱛᱟᱭᱚᱢ, ᱠᱤᱪᱷᱩ ᱫᱤᱱ ᱛᱟᱭᱚᱢ ᱫᱚ ᱚᱱᱟ ᱵᱩᱠᱟᱹ ᱫᱚ ᱧᱩᱨᱩᱜᱼᱟ᱾ ᱚᱱᱟ ᱜᱮ ᱦᱟᱸᱜ ᱵᱩᱠᱟᱹ ᱛᱚᱯᱟ ᱠᱟᱛᱷᱟ ᱠᱤᱱ ᱢᱮᱱᱮᱫ ᱛᱟᱦᱮᱸᱫ᱾ ᱦᱩᱭ ᱫᱟᱲᱮᱭᱟᱜᱼᱟ 5 ᱢᱟᱦᱟ ᱨᱮᱦᱚᱸ ᱧᱩᱨᱩᱜᱼᱟ, ᱦᱩᱭ ᱫᱟᱲᱮᱭᱟᱜᱼᱟ 7 ᱢᱟᱦᱟ ᱛᱮᱦᱚᱸ ᱧᱩᱨᱩᱜᱼᱟ᱾ ᱟᱫᱚ ᱚᱱᱟ ᱠᱷᱟᱹᱛᱤᱨ ᱛᱮ ᱪᱮᱫ ᱠᱚ ᱪᱮᱠᱟᱭᱮᱫ ᱛᱟᱦᱮᱸᱫ, ᱟᱵᱚᱨᱮᱱ ᱦᱚᱲ ᱫᱚ ᱯᱟᱹᱦᱤᱞ ᱫᱚ ᱢᱤᱫ ᱦᱟᱴ ᱵᱷᱤᱛᱨᱤ ᱨᱮ ᱦᱚᱭᱚ ᱨᱩᱣᱟᱹᱲ ᱠᱚ ᱫᱚᱦᱚ ᱞᱮᱫ ᱛᱟᱦᱮᱸᱫ᱾ ᱚᱱᱟ ᱫᱚ ᱦᱚᱭᱚ ᱨᱩᱣᱟᱹᱲ ᱪᱷᱟᱹᱴᱭᱟᱹᱨ ᱠᱚ ᱢᱮᱛᱟᱜᱼᱟ᱾ ᱛᱤᱱᱟᱹᱜ ᱫᱤᱱ? 7 ᱫᱤᱱ ᱵᱷᱤᱛᱨᱤ ᱨᱮ ᱦᱚᱭᱚ ᱨᱩᱣᱟᱹᱲ ᱪᱷᱟᱹᱴᱭᱟᱹᱨ ᱠᱚ ᱫᱚᱦᱚ ᱞᱮᱫ ᱛᱟᱦᱮᱸᱫ᱾ ᱚᱱᱟ ᱦᱚᱭᱚ ᱨᱩᱣᱟᱹᱲ ᱪᱷᱟᱹᱴᱭᱟᱹᱨ ᱨᱮᱫᱚ ᱪᱮᱫ ᱦᱩᱭᱩᱜᱼᱟ? ᱚᱱᱮ ᱡᱟᱦᱟᱸ ᱵᱩᱠᱟᱹ ᱱᱟᱜ ᱧᱩᱨ ᱠᱚᱜ ᱫᱚ, ᱚᱱᱟ ᱫᱚ ᱢᱤᱫᱴᱮᱱ ᱥᱟᱨᱡᱚᱢ ᱥᱟᱠᱟᱢ ᱨᱮ ᱨᱮᱫ ᱠᱟᱛᱮ ᱠᱚ ᱫᱚᱦᱚ ᱠᱟᱜᱼᱟ᱾ ᱚᱠᱟ ᱦᱤᱞᱳᱜ ᱱᱟᱜ ᱦᱚᱭᱚ ᱨᱩᱣᱟᱹᱲ ᱪᱷᱟᱹᱴᱭᱟᱹᱨ ᱦᱩᱭᱩᱜᱼᱟ, ᱤᱱᱟᱹ ᱦᱤᱞᱳᱜ ᱫᱚ ᱩᱱᱤ ᱞᱤᱯᱤ ᱵᱩᱰᱷᱤ ᱦᱚᱸᱠᱚ ᱠᱷᱚᱵᱚᱨᱟᱭᱟ, ᱴᱷᱤᱠ ᱠᱚᱣᱟ, ᱟᱨ ᱱᱟᱛᱮ ᱢᱟᱹᱡᱷᱤ ᱢᱚᱬᱮ ᱦᱚᱲ ᱠᱚᱦᱚᱸ ᱠᱚ ᱞᱟᱹᱭ ᱟᱠᱚᱣᱟ ᱡᱮ ᱟᱞᱮ ᱤᱱᱟᱹ ᱦᱤᱞᱳᱜ ᱦᱚᱭᱚ ᱨᱩᱣᱟᱹᱲ ᱪᱷᱟᱹᱴᱭᱟᱹᱨ ᱛᱟᱞᱮ ᱢᱮᱱᱟᱜᱼᱟ ᱢᱮᱱᱛᱮ᱾ ᱚᱱᱟ ᱦᱤᱥᱟᱹᱵ ᱛᱮ ᱢᱟᱹᱡᱷᱤ ᱢᱚᱬᱮ ᱦᱚᱲ ᱠᱚᱦᱚᱸ ᱠᱚ ᱦᱤᱡᱩᱜᱼᱟ᱾ ᱦᱤᱡᱩᱜ ᱠᱷᱟᱱ ᱫᱚᱠᱚ ᱩᱱ ᱡᱚᱦᱚᱜ ᱫᱚ ᱞᱚᱴᱟ ᱫᱟᱜ ᱫᱚᱲᱚᱢ ᱟᱛᱮ ᱜᱮ ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚᱠᱚ ᱫᱟᱨᱟᱢ ᱠᱚᱣᱟ᱾ ᱩᱱᱤ ᱠᱚ ᱫᱟᱨᱟᱢ ᱠᱮᱫ ᱠᱚ ᱛᱟᱭᱚᱢ ᱫᱚ, ᱟᱨ ᱩᱱᱤ ᱞᱤᱯᱤ ᱵᱩᱰᱷᱤ ᱦᱮᱡ ᱠᱚᱜ ᱠᱷᱟᱱ ᱫᱚ ᱩᱱᱤ ᱞᱤᱯᱤ ᱵᱩᱰᱷᱤᱭᱟᱜ ᱠᱟᱹᱢᱤ ᱫᱚ ᱪᱮᱫ? ᱢᱟᱲᱟᱝ ᱛᱮᱫᱚ ᱚᱱᱟ ᱵᱩᱠᱟᱹ, ᱚᱱᱟ ᱫᱩᱣᱟᱹᱨ ᱨᱮ ᱛᱚᱯᱟᱭᱟ᱾ ᱪᱮᱫ ᱛᱮ ᱛᱚᱯᱟᱭᱟ? ᱥᱩᱭ ᱛᱮ ᱛᱚᱯᱟᱭᱟ᱾ ᱚᱱᱟ ᱥᱩᱭ ᱫᱚ ᱢᱟᱱᱮ ᱚᱱᱠᱟᱭ ᱞᱟᱭᱟ ᱚᱱᱟ ᱦᱟᱥᱟ, ᱚᱸᱰᱮ ᱫᱚ ᱠᱟᱹᱴᱤᱡ ᱫᱟᱜ ᱠᱚ ᱪᱚᱰᱚᱨ ᱧᱚᱜᱟ, ᱢᱟᱱᱮ ᱥᱩᱭ ᱛᱮ ᱞᱟ ᱫᱟᱲᱮᱭᱟᱜ ᱢᱟ ᱢᱮᱱᱛᱮ᱾ ᱢᱤᱫᱴᱮᱡ ᱥᱤᱫ ᱠᱩᱴᱤ ᱛᱮ ᱱᱚᱣᱟ ᱜᱟᱨ ᱜᱮ ᱡᱮᱢᱚᱱ ᱚᱱᱟ ᱵᱩᱠᱟᱹ ᱚᱸᱰᱮ, ᱚᱱᱟ ᱵᱩᱠᱟᱹ ᱥᱟᱢᱟᱜ ᱞᱟᱦᱟᱨᱮ ᱚᱱᱟ ᱞᱟ ᱦᱩᱭ ᱠᱮᱫ ᱠᱷᱟᱱ ᱚᱸᱰᱮ ᱢᱟᱲᱟᱝ ᱜᱩᱨᱤᱡ ᱫᱟᱜ ᱮ ᱮᱢᱟᱜᱼᱟ᱾ ᱜᱩᱨᱤᱡ ᱫᱟᱜ ᱮᱢᱟᱜ ᱛᱟᱭᱚᱢ ᱚᱱᱟ ᱵᱩᱠᱟᱹ ᱚᱸᱰᱮ ᱥᱟᱢᱵᱟᱣᱟ᱾ ᱥᱟᱢᱵᱟᱣ ᱠᱮᱫ ᱛᱟᱭᱚᱢ ᱫᱚ ᱵᱮᱨᱮᱞ ᱫᱟᱜ ᱮ ᱫᱩᱞᱟ᱾ ᱟᱨ ᱤᱱᱟᱹ ᱚᱠᱛᱚ ᱫᱚ ᱪᱮᱫ ᱦᱩᱭ ᱠᱚᱜᱼᱟ, ᱚᱱᱮ ᱡᱮ ᱦᱚᱭᱚ ᱨᱩᱣᱟᱹᱲ ᱪᱷᱟᱹᱴᱭᱟᱹᱨ ᱠᱚ ᱱᱮᱰᱟ ᱟᱠᱟᱫ ᱫᱚ, ᱤᱱᱟᱹ ᱛᱮᱫᱚ ᱦᱟᱺᱰᱤ ᱦᱚᱸ ᱤᱥᱤᱱ ᱧᱚᱜ ᱠᱚᱜᱼᱟ᱾ ᱮᱱᱠᱷᱟᱱ ᱚᱱᱟ ᱦᱚᱸ ᱥᱚᱢᱚᱭ ᱨᱮᱫᱚ ᱚᱸᱰᱮ ᱠᱚ ᱫᱩᱞ ᱧᱚᱜᱟ᱾ ᱢᱤᱢᱤᱫᱴᱮᱡ ᱡᱟᱭᱜᱟ ᱨᱮᱫᱚ ᱚᱸᱰᱮ ᱠᱚ ᱫᱩᱞᱟ᱾ ᱫᱩᱞ ᱠᱮᱫ ᱛᱟᱭᱚᱢ ᱚᱱᱟ ᱫᱚ ᱵᱮᱥ ᱞᱮᱠᱟ ᱤᱭᱟᱹ ᱠᱟᱛᱮ ᱮᱥᱮᱫᱟ, ᱡᱮᱢᱚᱱ ᱢᱩᱡ ᱠᱚ ᱮᱢᱟᱱ ᱠᱚ ᱟᱞᱚ ᱠᱚ ᱟᱹᱛᱤᱧ ᱢᱟ᱾ ᱵᱩᱠᱟᱹ ᱫᱚ ᱚᱱᱟ ᱠᱷᱟᱹᱛᱤᱨ ᱚᱸᱰᱮ ᱠᱚ ᱛᱚᱯᱟᱭᱟ, ᱩᱱᱤ ᱡᱟᱦᱟᱸ ᱥᱮᱫ ᱜᱮ ᱥᱮᱱᱚᱜ ᱨᱮᱦᱚᱸᱭ ᱟᱡᱟᱜ ᱡᱟᱱᱟᱢ ᱵᱩᱠᱟᱹ ᱛᱚᱯᱟ ᱚᱲᱟᱜ ᱫᱚᱭ ᱩᱭᱦᱟᱹᱨ ᱢᱟ ᱜᱮ᱾ ᱚᱱᱟᱛᱮ ᱚᱱᱟ ᱫᱩᱣᱟᱹᱨ ᱜᱟᱰᱟ ᱨᱮᱠᱚ ᱛᱚᱯᱟ ᱠᱟᱜᱼᱟ᱾ ᱟᱨ ᱚᱱᱮ ᱡᱟᱦᱟᱸ ᱩᱱᱤ ᱫᱷᱟᱹᱭ ᱵᱩᱰᱷᱤ ᱪᱟᱸᱫᱚ ᱨᱟᱠᱟᱵ ᱥᱮᱫ ᱥᱟᱢᱟᱝ ᱠᱟᱛᱮ ᱚᱱᱟ ᱡᱟᱸᱜᱟ ᱥᱩᱨ ᱥᱩᱨ ᱫᱚᱦᱚ ᱠᱟᱛᱮ ᱚᱱᱟ ᱫᱚᱭ ᱞᱟᱭᱟ᱾ ᱥᱩᱨ ᱥᱩᱨ ᱫᱚᱦᱚ ᱨᱮᱭᱟᱜ ᱢᱮᱱᱮᱫ ᱫᱚ ᱱᱚᱣᱟ ᱠᱟᱱᱟ, ᱢᱟᱱᱮ ᱵᱷᱤᱲᱟᱹᱣ ᱵᱷᱤᱲᱟᱹᱣ ᱚᱱᱟ ᱰᱟᱴᱟ ᱩᱱᱤ ᱜᱤᱫᱽᱨᱟᱹ ᱦᱟᱸᱜ ᱥᱚᱡᱷᱮ ᱜᱮ ᱵᱚᱞᱚᱱᱟ, ᱥᱩᱨ ᱥᱩᱨ ᱜᱮ ᱵᱚᱞᱚᱱᱟ᱾ ᱟᱨ ᱚᱱᱟ ᱥᱩᱭ ᱛᱮ ᱚᱱᱟ ᱠᱷᱟᱹᱛᱤᱨ ᱞᱟᱭᱟ, ᱚᱱᱟ ᱰᱟᱴᱟ ᱛᱟᱭ ᱜᱚᱡᱟᱜ ᱜᱚᱡᱟᱜ ᱛᱟᱦᱮᱱ ᱢᱟ᱾ ᱚᱱᱟᱛᱮ ᱚᱱᱟ ᱥᱩᱭ ᱛᱮ, ᱮᱴᱟᱜᱟᱜ ᱡᱤᱱᱤᱥ ᱛᱮᱫᱚ ᱵᱟᱠᱚ ᱞᱟᱭᱟ᱾ ᱡᱩᱫᱤ ᱠᱮᱴᱮᱡ ᱛᱟᱦᱮᱱ ᱠᱷᱟᱱ ᱫᱚ ᱚᱵᱚᱥᱥᱚ ᱜᱚᱡᱟᱜ ᱫᱷᱟᱨᱟ ᱛᱮ ᱡᱟᱦᱟᱸ ᱛᱮᱠᱚ ᱞᱟᱭ ᱨᱮᱦᱚᱸ ᱦᱟᱥᱟ ᱫᱚ ᱵᱟᱠᱚ ᱴᱟᱜᱮᱭᱟ, ᱦᱟᱥᱟ ᱫᱚ ᱥᱩᱭ ᱛᱮᱜᱮ ᱠᱚ ᱴᱟᱜᱮᱭᱟ᱾ ᱟᱫᱚ ᱱᱚᱜᱼᱚ ᱱᱚᱝᱠᱟ ᱚᱱᱟ ᱵᱩᱠᱟᱹ ᱛᱚᱯᱟ ᱠᱟᱹᱢᱤ ᱦᱚᱨᱟ᱾ ᱟᱨ ᱵᱩᱠᱟᱹ ᱛᱚᱯᱟ ᱠᱟᱹᱢᱤ ᱦᱚᱨᱟ ᱜᱮ ᱡᱚᱠᱷᱚᱱ ᱦᱚᱭᱚ ᱨᱩᱣᱟᱹᱲ ᱠᱟᱹᱢᱤ ᱦᱚᱸᱠᱚ ᱥᱟᱞᱟ ᱠᱮᱫᱟ, ᱮᱱᱠᱷᱟᱱ ᱫᱚ ᱩᱱ ᱡᱚᱦᱚᱜ ᱟᱨᱦᱚᱸ ᱦᱚᱭᱚ ᱨᱩᱣᱟᱹᱲ ᱫᱚ ᱚᱱᱠᱟ ᱟᱹᱰᱤ ᱜᱟᱱ ᱠᱟᱹᱢᱤ ᱫᱚ ᱵᱟᱹᱱᱩᱜᱼᱟ, ᱠᱷᱟᱹᱞᱤ ᱜᱤᱫᱽᱨᱟᱹ ᱜᱮᱠᱚ ᱚᱱᱟ ᱢᱟᱲᱟᱝ ᱡᱟᱦᱟᱸᱭ ᱡᱟᱦᱟᱸᱭ ᱞᱟᱹᱯᱤᱛ ᱟᱨ ᱩᱱᱠᱤᱱ ᱫᱷᱟᱹᱭ ᱵᱩᱰᱷᱤ ᱠᱤᱱ ᱛᱟᱦᱮᱱᱟ, ᱥᱮ ᱩᱱᱤ ᱥᱟᱥᱟᱝ ᱠᱚᱴᱮᱡ ᱵᱩᱰᱷᱤ, ᱚᱱᱠᱟ ᱜᱮ ᱯᱮᱭᱟ ᱥᱟᱥᱟᱝ ᱩᱱᱤ ᱦᱚᱸᱭ ᱠᱚᱴᱮᱡᱟ ᱟᱨ ᱩᱱᱤ ᱜᱮᱠᱚ ᱩᱢ ᱯᱷᱩᱨᱪᱟᱹᱭᱮᱭᱟ᱾ ᱚᱱᱠᱟ ᱦᱚᱭᱚ ᱠᱮᱫᱮ ᱯᱚᱨᱮ ᱯᱮ ᱯᱟᱥᱴᱟ ᱨᱮ ᱠᱟᱹᱴᱤᱡ ᱠᱟᱹᱴᱤᱡ ᱠᱚ ᱦᱚᱭᱚᱭᱮᱭᱟ ᱟᱨ ᱩᱢ ᱯᱷᱩᱨᱪᱟᱹ ᱠᱟᱛᱮ ᱥᱟᱥᱟᱝ ᱠᱟᱛᱮ ᱜᱤᱫᱽᱨᱟᱹ ᱠᱚ ᱮᱢ᱾ ᱱᱚᱜᱼᱚ ᱱᱚᱝᱠᱟ ᱫᱷᱟᱨᱟ ᱠᱟᱹᱢᱤ ᱦᱚᱨᱟ ᱦᱩᱭᱩᱜᱼᱟ᱾ ᱟᱨ ᱤᱱᱟᱹ ᱛᱟᱭᱚᱢ ᱫᱚ ᱚᱱᱮ ᱡᱟᱦᱟᱸ ᱠᱚ ᱱᱮᱰᱟ ᱟᱠᱟᱫ ᱠᱚ ᱦᱚᱭᱚ ᱨᱩᱣᱟᱹᱲ ᱪᱷᱟᱹᱴᱭᱟᱹᱨ ᱢᱮᱱᱛᱮ, ᱢᱟᱱᱮ ᱚᱲᱟᱜ ᱦᱚᱲ ᱠᱚ ᱱᱤᱢ ᱫᱟᱜ ᱢᱟᱹᱰᱤᱭᱟᱠᱚ᱾ ᱟᱨ ᱱᱤᱢ ᱫᱟᱜ ᱢᱟᱹᱰᱤ ᱢᱟᱲᱟᱝ ᱚᱲᱟᱜ ᱨᱮᱠᱚ ᱵᱚᱸᱜᱟᱭᱟ᱾ ᱟᱨ ᱱᱤᱢ ᱫᱟᱜ ᱢᱟᱹᱰᱤ ᱫᱚ ᱢᱟᱲᱟᱝ ᱢᱟᱨᱟᱝ ᱵᱩᱨᱩ ᱵᱚᱸᱜᱟ ᱠᱟᱛᱮ ᱟᱠᱚᱨᱮᱱ ᱦᱟᱯᱲᱟᱢ ᱠᱚ ᱡᱟᱦᱟᱸ ᱠᱚ ᱛᱟᱦᱮᱸ ᱫᱚ, ᱩᱱᱠᱩ ᱴᱷᱮᱱ ᱩᱱᱤ ᱜᱤᱫᱽᱨᱟᱹ ᱠᱚ ᱥᱟᱢᱯᱨᱩᱢᱮᱭᱟ ᱡᱮ ᱱᱚᱜᱼᱚᱭ ᱱᱩᱭ ᱱᱟᱣᱟ ᱜᱮᱞᱮ, ᱱᱟᱣᱟ ᱜᱮᱞᱮ ᱧᱩᱛᱩᱢ ᱛᱮ ᱱᱚᱜᱼᱚᱭ ᱱᱤᱢ ᱫᱟᱜ ᱢᱟᱹᱰᱤ ᱞᱮ ᱵᱚᱸᱜᱟ ᱟᱯᱮ ᱠᱟᱱ, ᱪᱟᱞ ᱟᱯᱮ ᱠᱟᱱ, ᱥᱩᱠ ᱛᱮ ᱥᱟᱶᱟᱨ ᱛᱮ ᱟᱛᱟᱝ ᱠᱟᱛᱮ ᱨᱟᱠᱟᱵ ᱯᱮ ᱟᱨ ᱱᱩᱭ ᱦᱚᱸ ᱱᱟᱭᱛᱮ ᱱᱟᱯᱟᱭ ᱛᱮ ᱦᱟᱨᱟ ᱠᱚ ᱵᱩᱨᱩ ᱠᱚᱜ ᱢᱟ, ᱟᱹᱰᱷᱟᱹᱨᱩ ᱯᱩᱨᱦᱟᱹᱨᱩ ᱠᱚᱜ ᱢᱟ, ᱱᱚᱜᱼᱚ ᱱᱚᱝᱠᱟ ᱩᱱᱠᱩ ᱚᱸᱰᱮ ᱠᱚ ᱵᱟᱠᱷᱮᱬᱟ᱾ ᱤᱱᱟᱹ ᱛᱟᱭᱚᱢ ᱫᱚ ᱚᱱᱮ ᱦᱟᱺᱰᱤ ᱚᱸᱰᱮ ᱫᱚᱠᱚ ᱵᱚᱸᱜᱟᱭᱟ᱾ ᱚᱱᱟ ᱢᱟᱨᱟᱝ ᱵᱩᱨᱩ ᱧᱩᱛᱩᱢ ᱛᱮᱜᱮ ᱮᱦᱚᱵ ᱠᱟᱛᱮ ᱟᱠᱚᱨᱮᱱ ᱦᱟᱯᱲᱟᱢ ᱠᱚᱠᱚ ᱵᱚᱸᱜᱟ ᱟᱠᱚᱣᱟ᱾ ᱱᱚᱜᱼᱚ ᱱᱚᱝᱠᱟ ᱵᱚᱸᱜᱟ ᱵᱩᱨᱩ ᱛᱟᱭᱚᱢ ᱟᱫᱚ ᱚᱱᱮ ᱪᱷᱟᱹᱴᱭᱟᱹᱨ ᱠᱟᱹᱢᱤ ᱦᱚᱨᱟ ᱮᱦᱚᱵᱚᱜᱼᱟ᱾ ᱪᱷᱟᱹᱴᱭᱟᱹᱨ ᱫᱚ ᱪᱮᱫ? ᱟᱵᱚ ᱡᱚᱛᱚ ᱦᱚᱲ ᱚᱱᱮ ᱯᱮᱲᱟ ᱠᱚ ᱵᱟᱠᱷᱟᱱ ᱟᱹᱛᱩ ᱦᱚᱲ ᱠᱚᱠᱚ ᱫᱩᱲᱩᱵ ᱠᱚᱜ ᱫᱚ, ᱩᱱᱠᱩ ᱛᱟᱞᱟ ᱨᱮᱠᱚ ᱫᱩᱲᱩᱵ ᱴᱷᱤᱠᱚᱜᱼᱟ ᱟᱨ ᱩᱱᱤ ᱜᱤᱫᱽᱨᱟᱹ ᱮᱸᱜᱟᱛ ᱟᱯᱟᱛ ᱠᱚ ᱩᱱᱤ ᱜᱤᱫᱽᱨᱟᱹ ᱠᱤᱱ ᱮᱢᱟᱭᱟ ᱚᱠᱚᱭ? ᱫᱷᱟᱹᱭ ᱵᱩᱰᱷᱤ᱾ ᱫᱷᱟᱹᱭ ᱵᱩᱰᱷᱤ ᱫᱚ ᱢᱟᱲᱟᱝ ᱨᱮᱜᱮ ᱠᱤᱱ ᱞᱟᱹᱭ ᱟᱭᱟ ᱡᱮ ᱚᱠᱚᱭ ᱦᱟᱸᱜ ᱞᱤᱧ ᱧᱩᱛᱩᱢᱮᱭᱟ ᱢᱮᱱᱛᱮ᱾ ᱛᱚᱵᱮ ᱚᱱᱟ ᱧᱩᱛᱩᱢᱮ ᱢᱟᱲᱟᱝ ᱨᱮ ᱢᱟᱹᱡᱷᱤ ᱵᱟᱵᱟ ᱠᱚ ᱵᱟ ᱯᱟᱹᱧᱡᱤ ᱵᱟᱵᱟ ᱠᱚᱠᱚ ᱛᱟᱦᱮᱱᱟ, ᱩᱱᱠᱩ ᱠᱚᱠᱚ ᱛᱷᱩᱛᱤ ᱧᱚᱜᱟ ᱟᱵᱚᱣᱟᱜ ᱥᱮᱨᱣᱟ ᱨᱮᱭᱟᱜ ᱠᱟᱛᱷᱟ᱾ ᱟᱵᱚ ᱢᱟᱨᱟᱝ ᱡᱩᱫᱤ ᱠᱚᱲᱟ ᱜᱤᱫᱽᱨᱟᱹ ᱦᱩᱭᱩᱜᱼᱟ, ᱮᱱᱠᱷᱟᱱ ᱵᱟᱵᱟᱭ ᱟᱯᱟᱛ ᱡᱟᱦᱟᱸ ᱠᱚ ᱢᱮᱱᱟ ᱜᱚᱲᱚᱢ ᱜᱮ ᱦᱟᱸᱜ ᱧᱩᱛᱩᱢᱚᱜᱼᱟ᱾ ᱡᱩᱫᱤ ᱠᱩᱲᱤ ᱜᱤᱫᱽᱨᱟᱹ ᱠᱟᱱ ᱠᱷᱟᱱᱮ ᱵᱟᱵᱟᱭ ᱮᱸᱜᱟᱛ ᱢᱟᱱᱮ ᱜᱚᱲᱚᱢ ᱟᱭᱳ ᱦᱟᱸᱜ ᱮ ᱧᱩᱛᱩᱢᱚᱜᱼᱟ᱾ ᱱᱚᱜᱼᱚ ᱱᱚᱣᱟ ᱠᱟᱛᱷᱟ ᱠᱚ ᱩᱱᱠᱩ ᱢᱟᱹᱡᱷᱤ ᱢᱚᱬᱮ ᱦᱚᱲ ᱠᱚᱠᱚ ᱛᱷᱩᱛᱤ ᱧᱚᱜᱟ᱾ ᱮᱱᱛᱮ ᱨᱮᱦᱚᱸ ᱚᱸᱰᱮ ᱠᱚ ᱠᱩᱠᱞᱤ ᱜᱮᱭᱟ, ᱢᱟ ᱚᱠᱚᱭ ᱯᱮ ᱧᱩᱛᱩᱢᱮ ᱠᱟᱱᱟ, ᱧᱩᱛᱩᱢᱟᱭ ᱠᱟᱱᱟ ᱢᱮᱱᱛᱮ ᱪᱮ ᱨᱩᱦᱤᱫ ᱟᱭ ᱠᱟᱱᱟ ᱢᱮᱱᱛᱮ᱾ ᱟᱫᱚ ᱩᱱᱤ ᱠᱚᱲᱟ ᱵᱟᱵᱟ ᱴᱷᱮᱱ ᱛᱟᱭᱚᱢ ᱚᱱᱟ ᱠᱟᱛᱷᱟ ᱠᱚ ᱵᱟᱲᱟᱭᱟ ᱡᱮ ᱵᱟᱝᱟ, ᱱᱩᱭ ᱫᱚ ᱤᱧ ᱵᱟᱵᱟ, ᱠᱚᱲᱟ ᱠᱟᱱ ᱠᱷᱟᱱ ᱫᱚ ᱤᱧ ᱵᱟᱵᱟ ᱜᱮᱞᱮ ᱧᱩᱛᱩᱢᱟᱭ ᱠᱟᱱᱟ, ᱠᱩᱲᱤ ᱠᱟᱱ ᱠᱷᱟᱱ ᱫᱚ ᱤᱧ ᱟᱭᱳ ᱜᱮ᱾ ᱟᱫᱚ ᱚᱱᱟ ᱫᱚ ᱫᱷᱟᱹᱭ ᱵᱩᱲᱦᱤ ᱯᱩᱥᱴᱟᱹᱣᱟᱭ ᱡᱮ ᱱᱩᱭ ᱫᱚ ᱱᱩᱭ ᱠᱚ ᱧᱩᱛᱩᱢ ᱠᱮᱫᱮᱭᱟ᱾ ᱚᱱᱟ ᱧᱩᱛᱩᱢ ᱦᱚᱸ ᱚᱱᱟ ᱯᱩᱥᱴᱟᱹᱣᱟᱭ, ᱪᱮᱫᱟᱜ ᱥᱮ ᱫᱷᱟᱹᱭ ᱵᱩᱲᱦᱤ ᱵᱟᱭ ᱵᱟᱲᱟᱭ ᱠᱟᱜᱼᱟ ᱧᱩᱛᱩᱢ ᱪᱮᱫ ᱠᱟᱱᱟ ᱢᱮᱱᱛᱮ᱾ ᱩᱱᱠᱤᱱ ᱴᱷᱮᱱ ᱠᱷᱚᱱ ᱪᱮᱫᱚᱜᱼᱟ᱾ ᱟᱫᱚ ᱡᱚᱛᱚ ᱦᱚᱲ ᱴᱷᱮᱱ ᱚᱱᱮ ᱡᱟᱦᱟᱸ ᱠᱚ ᱫᱩᱲᱩᱵ ᱟᱹᱪᱩᱨ ᱠᱚᱜᱼᱟ, ᱩᱱᱠᱩ ᱴᱷᱮᱱ ᱠᱚ ᱟᱹᱪᱩᱨ ᱧᱚᱜᱮᱭᱟ᱾ ᱟᱨ ᱩᱱ ᱡᱚᱦᱚᱜ ᱜᱮ ᱚᱱᱮ ᱦᱟᱸᱜ ᱦᱚᱞᱚᱝ ᱫᱟᱜ ᱛᱮᱦᱚᱸ ᱠᱚ ᱚᱱᱟ ᱢᱟᱞᱟ ᱠᱚ, ᱢᱟᱱᱮ ᱦᱚᱴᱚᱜ ᱞᱟᱛᱟᱨ ᱫᱚ ᱚᱱᱟ ᱫᱚ ᱦᱟᱹᱥᱞᱤ ᱡᱟᱝ ᱠᱚ ᱢᱮᱛᱟᱜᱼᱟ, ᱱᱚᱰᱮ ᱠᱚ ᱤᱨᱪᱤᱭᱟᱠᱚ᱾ ᱟᱨ ᱩᱱᱠᱩ ᱡᱟᱦᱟᱸ ᱠᱚ ᱫᱩᱲᱩᱵ ᱟᱠᱟᱱ ᱩᱱᱠᱩ ᱦᱚᱸᱠᱚ ᱤᱨᱪᱤᱭᱟᱠᱚ᱾ ᱟᱨ ᱚᱱᱟ ᱡᱟᱦᱟᱸ ᱱᱤᱢ ᱫᱟᱜ ᱢᱟᱹᱰᱤ, ᱚᱱᱟ ᱦᱚᱸ ᱡᱚᱛᱚ ᱜᱮᱠᱚ ᱡᱚᱢᱟ᱾ ᱟᱡ ᱟᱭᱳ ᱵᱤᱥᱛᱤ ᱫᱚᱠᱚ ᱡᱚᱢ ᱦᱚᱪᱚᱭᱟ ᱜᱤᱫᱽᱨᱟᱹ, ᱟᱡ ᱟᱭᱳ ᱵᱤᱥᱛᱤ ᱫᱚᱠᱚ ᱡᱚᱢ ᱦᱚᱪᱚᱭᱟ, ᱪᱤᱠᱟᱹᱛᱮ ᱩᱱᱤ ᱜᱤᱫᱽᱨᱟᱹ ᱠᱚ ᱦᱮᱣᱮᱨᱮᱭᱟ᱾ ᱢᱟᱱᱮ ᱜᱤᱫᱽᱨᱟᱹ ᱟᱭᱳ ᱡᱩᱫᱤ ᱚᱱᱟᱭ ᱡᱚᱢᱟ, ᱮᱱᱠᱷᱟᱱ ᱜᱤᱫᱽᱨᱟᱹ ᱴᱷᱮᱱ ᱨᱳᱜᱽ ᱵᱮᱢᱟᱨ ᱵᱟᱭ ᱦᱤᱡᱩᱜᱼᱟ᱾ ᱡᱟᱦᱟᱱᱟᱜ ᱱᱟᱣᱟ ᱜᱮ ᱥᱮ ᱩᱱᱤ ᱢᱟ ᱵᱟᱞᱮ ᱜᱮᱭᱟ, ᱩᱱᱤ ᱢᱟ ᱵᱟᱭ ᱡᱚᱢᱟ, ᱮᱱᱠᱷᱟᱱ ᱟᱡ ᱟᱭᱳ ᱡᱩᱫᱤ ᱚᱱᱟᱭ ᱡᱚᱢᱟ, ᱟᱡ ᱟᱭᱳᱣᱟᱜ ᱦᱚᱲᱢᱚ ᱱᱤᱯᱷᱩᱴᱚᱜᱼᱟ, ᱞᱚᱜᱚᱱ ᱠᱮᱴᱮᱡᱚᱜᱼᱟ ᱟᱨ ᱨᱳᱜᱽ ᱵᱮᱢᱟᱨ ᱵᱟᱭ ᱧᱟᱢᱟ᱾ ᱟᱫᱚ ᱱᱚᱜᱼᱚ ᱱᱚᱝᱠᱟ ᱤᱱᱟᱹ ᱦᱤᱞᱳᱜ ᱚᱱᱟ ᱪᱷᱟᱹᱴᱭᱟᱹᱨ ᱠᱟᱹᱢᱤ ᱦᱚᱸ ᱪᱟᱵᱟᱭᱮᱱᱟ᱾ ᱟᱨ ᱤᱱᱟᱹ ᱦᱤᱞᱳᱜ ᱦᱚᱸ ᱚᱱᱮ ᱡᱟᱦᱟᱸ ᱞᱤᱯᱤ ᱵᱩᱰᱷᱤᱭᱟᱜ ᱫᱟᱭ ᱫᱟᱹᱫᱩᱱᱤ ᱟᱨ ᱩᱱᱠᱤᱱ ᱡᱟᱦᱟᱸ ᱥᱟᱥᱟᱝ ᱠᱚᱴᱮᱡ ᱪᱮ ᱵᱟ ᱦᱚᱭᱚ ᱦᱟᱲᱟᱢ ᱵᱚᱱ ᱢᱮᱛᱟ ᱠᱤᱱ ᱠᱟᱱ ᱫᱚ, ᱱᱩᱠᱤᱱᱟᱜ ᱫᱟᱭ ᱫᱟᱹᱫᱩᱱᱤ ᱦᱚᱸ ᱢᱚᱬᱮ ᱦᱚᱲ ᱟᱱᱛᱮ ᱜᱮ ᱡᱟᱦᱟᱸ ᱞᱮᱠᱟ ᱞᱮᱠ ᱛᱟᱦᱮᱱᱟ, ᱚᱱᱠᱟ ᱜᱮ ᱩᱱᱠᱤᱱ ᱫᱚ ᱤᱫᱤ ᱠᱟᱛᱮ ᱠᱚ ᱵᱤᱫᱟᱹᱭ ᱠᱤᱱᱟ᱾ ᱟᱨ ᱢᱤᱫ ᱥᱮᱨᱢᱟ ᱛᱟᱭᱚᱢ, ᱚᱱᱟ ᱫᱚ ᱦᱩᱭᱱᱟ ᱢᱟᱱᱮ ᱦᱚᱭᱚ ᱨᱩᱣᱟᱹᱲ ᱪᱷᱟᱹᱴᱭᱟᱹᱨ᱾ ᱢᱤᱫ ᱥᱮᱨᱢᱟ ᱛᱟᱭᱚᱢ ᱡᱟᱦᱟᱸ ᱛᱤᱱᱨᱮ ᱰᱟᱴᱟ ᱚᱢᱚᱱᱚᱜᱼᱟ, ᱚᱱᱟ ᱫᱚᱠᱚ ᱢᱮᱛᱟᱜᱼᱟ ᱪᱟᱪᱚ ᱪᱷᱟᱹᱴᱭᱟᱹᱨ᱾ ᱟᱨ ᱚᱱᱟ ᱪᱟᱪᱚ ᱪᱷᱟᱹᱴᱭᱟᱹᱨ ᱵᱟᱝ ᱦᱩᱭ ᱠᱚᱜ ᱠᱷᱟᱱ ᱫᱚ ᱩᱱᱤ ᱫᱚ ᱡᱟᱦᱮᱨ ᱵᱚᱸᱜᱟ ᱫᱚ ᱵᱟᱭ ᱥᱮᱱ ᱫᱟᱲᱮᱭᱟᱜᱼᱟ, ᱥᱮ ᱥᱚᱲᱮ ᱫᱚ ᱵᱟᱭ ᱡᱚᱢ ᱫᱟᱲᱮᱭᱟᱜᱼᱟ᱾ ᱚᱱᱮ ᱚᱱᱟ ᱠᱟᱛᱷᱟ ᱜᱮ ᱮᱱᱟᱝ ᱵᱤᱱ ᱞᱟᱹᱭ ᱠᱮᱫᱟ᱾ ᱟᱫᱚ ᱡᱟᱦᱟᱸ ᱛᱤᱱᱨᱮ ᱩᱱᱤ ᱜᱤᱫᱽᱨᱟᱹ ᱪᱟᱪᱚᱜᱼᱟᱭ ᱟᱨ ᱵᱟᱝ ᱚᱱᱟ ᱰᱟᱴᱟ ᱛᱟᱭ ᱚᱢᱚᱱᱚᱜᱼᱟ, ᱚᱢᱚᱱ ᱯᱩᱨᱟᱹᱣᱮᱱ ᱯᱚᱨᱮ ᱫᱚ ᱚᱱᱟ ᱫᱚ ᱱᱟᱭᱠᱮ ᱵᱟᱵᱟᱢ ᱞᱟᱹᱭ ᱟᱭᱟ, ᱵᱟᱝᱟ ᱟᱞᱮ ᱜᱤᱫᱽᱨᱟᱹ ᱦᱟᱸᱜ ᱪᱟᱪᱚ ᱪᱷᱟᱹᱴᱭᱟᱹᱨ ᱦᱟᱸᱜ ᱦᱩᱭᱩᱜᱼᱟ᱾ ᱟᱨ ᱟᱵᱚᱣᱟᱜ ᱢᱤᱫᱴᱟᱝ ᱥᱮᱨᱣᱟ ᱢᱮᱱᱟᱜᱼᱟ, 12 ᱪᱟᱸᱫᱳ ᱨᱮ 12 ᱫᱷᱟᱣ ᱵᱚ ᱵᱚᱸᱜᱟᱜᱼᱟ᱾ ᱚᱱᱮ 12 ᱫᱷᱟᱣ ᱵᱚ ᱵᱚᱸᱜᱟᱜ ᱫᱚ ᱱᱟᱭᱠᱮ ᱚᱱᱟ ᱫᱚ ᱡᱟᱦᱮᱨ ᱠᱚᱨᱮ ᱥᱩᱱᱩᱢ ᱥᱤᱸᱫᱩᱨ ᱟᱬᱜᱚᱭᱟ, ᱵᱟ ᱡᱟᱦᱟᱱᱟᱜ ᱵᱚᱸᱜᱟ ᱠᱚ ᱛᱟᱦᱮᱱᱟ, ᱢᱟᱜ ᱠᱚ, ᱵᱟᱦᱟ ᱠᱚ, ᱥᱚᱦᱨᱟᱭ ᱠᱚ ᱡᱟᱦᱟᱸ ᱛᱟᱦᱮᱱᱟ ᱛᱟᱵᱚ, ᱩᱱ ᱚᱠᱛᱚ ᱨᱮᱜᱮ ᱚᱠᱟ ᱪᱟᱸᱫᱳ ᱛᱮ ᱦᱟᱸᱜ ᱱᱩᱭ ᱜᱤᱫᱽᱨᱟᱹ ᱦᱟᱸᱜ ᱦᱚᱸ ᱰᱟᱴᱟ ᱧᱩᱨ ᱠᱚᱜᱼᱟ, ᱚᱱᱟ ᱡᱚᱦᱚᱜ ᱜᱮ ᱱᱩᱭ ᱦᱚᱸ ᱟᱫᱚ ᱱᱟᱭᱠᱮ ᱠᱚ ᱞᱟᱹᱭ ᱟᱭᱟ᱾ ᱚᱱᱟ ᱥᱟᱶ ᱛᱮᱜᱮ ᱱᱩᱭ ᱜᱤᱫᱽᱨᱟᱹ ᱦᱚᱸ ᱚᱸᱰᱮ ᱤᱫᱤ ᱛᱚᱨᱟ ᱠᱟᱭᱟ, ᱱᱩᱭ ᱧᱩᱛᱩᱢ ᱛᱮ ᱥᱩᱱᱩᱢ ᱥᱤᱸᱫᱩᱨ ᱮ ᱟᱬᱜᱚᱭᱟ ᱟᱨ ᱵᱚᱸᱜᱟ ᱠᱚ ᱴᱷᱮᱱ ᱟᱡ ᱮ ᱥᱟᱹᱯᱲᱩᱢᱮᱭᱟ, ᱢᱟᱱᱮ ᱥᱩᱨᱮᱭᱟ᱾ ᱤᱱᱟᱹ ᱦᱤᱞᱳᱜ ᱠᱷᱚᱱ ᱫᱚ ᱛᱟᱭᱚᱢ ᱩᱱᱤ ᱜᱤᱫᱽᱨᱟᱹ ᱡᱟᱦᱮᱨ ᱪᱟᱞᱟᱜ ᱮ ᱜᱟᱱᱚᱜᱼᱟ ᱟᱨ ᱥᱚᱲᱮ ᱡᱚᱢ ᱠᱚᱦᱚᱸ ᱜᱟᱱᱚᱜᱼᱟ᱾ ᱱᱚᱜᱼᱚ ᱱᱚᱝᱠᱟ ᱫᱷᱟᱨᱟ ᱦᱟᱸᱜ ᱤᱧ ᱡᱟᱦᱟᱸ ᱛᱤᱱᱟᱹᱜ ᱤᱧ ᱵᱟᱰᱟᱭ ᱟᱠᱟᱫ ᱵᱟ ᱡᱟᱦᱟᱸ ᱞᱮᱠᱟᱧ ᱪᱮᱫ ᱟᱠᱟᱫᱼᱟ, ᱧᱮᱞ ᱠᱟᱛᱮ ᱵᱟ ᱟᱸᱡᱚᱢ ᱵᱟᱲᱟ ᱠᱟᱛᱮ, ᱠᱟᱹᱢᱤ ᱠᱟᱛᱮ ᱫᱚ ᱵᱟᱝᱟ, ᱢᱟᱲᱟᱝ ᱨᱮᱜᱮ ᱠᱟᱹᱢᱤ ᱠᱟᱛᱮ ᱫᱚ ᱦᱟᱸᱜ ᱵᱟᱹᱧ ᱪᱮᱫ ᱟᱠᱟᱫᱼᱟ, ᱧᱮᱞ ᱠᱟᱛᱮ, ᱟᱸᱡᱚᱢ ᱠᱟᱛᱮ, ᱡᱟᱦᱟᱸ ᱠᱟᱛᱮᱧ ᱪᱮᱫ ᱟᱠᱟᱫᱼᱟ, ᱚᱱᱟ ᱠᱟᱛᱷᱟ ᱟᱯᱮ ᱛᱟᱞᱟᱨᱮ ᱞᱟᱹᱭᱟᱫ ᱯᱮᱭᱟ᱾ ᱟᱫᱚ ᱢᱟ ᱵᱤᱥᱛᱤ ᱵᱟᱝ ᱢᱮᱱ ᱠᱟᱛᱮ ᱱᱤᱱᱟᱹᱜ ᱨᱮᱜᱮ ᱤᱧᱟᱹᱜ ᱠᱟᱛᱷᱟᱧ ᱛᱷᱩᱠᱩᱢ ᱫᱚᱦᱚ ᱠᱮᱫᱟ᱾ ᱦᱮᱸ, ᱚᱸᱰᱮᱧ ᱵᱚᱱᱫᱚᱭᱟ᱾ ᱦᱮᱸ, ᱚᱸᱰᱮᱧ ᱵᱚᱱᱫᱚᱭᱟ᱾ ᱦᱮᱸ, ᱵᱚᱱᱫᱚ ᱜᱮ᱾